ᱥᱚᱦᱨᱟᱭ ᱫᱚ ᱛᱤᱱᱟᱹᱜ ᱫᱤᱱ ᱵᱚᱱ ᱢᱟᱱᱟᱣᱟ? ᱢᱚᱬᱮ ᱢᱟᱦᱟ᱾ ᱪᱮᱫ ᱪᱮᱫ? ᱜᱚᱴ ᱵᱚᱸᱜᱟ, ᱟᱨ ᱫᱚᱥᱟᱨ ᱦᱤᱞᱳᱜ ᱫᱟᱠᱟᱭ, ᱟᱨ ᱫᱚᱥᱟᱨ ᱦᱤᱞᱳᱜ ᱟᱲᱟᱜ, ᱟᱨ ᱫᱚᱥᱟᱨ ᱦᱤᱞᱳᱜ ᱡᱟᱡᱽᱞᱮ, ᱟᱨ ᱫᱚᱥᱟᱨ ᱦᱤᱞᱳᱜ ᱠᱮᱴᱮᱡ ᱞᱟᱹᱣᱠᱟᱹ᱾ ᱯᱳᱭᱞᱳ ᱦᱤᱞᱳᱜ ᱫᱚ ᱜᱚᱴ ᱵᱚᱸᱜᱟ᱾ ᱜᱚᱴ ᱵᱚᱸᱜᱟ᱾ ᱢᱤᱫᱴᱟᱜ ᱨᱮᱜᱮ ᱢᱤᱫ ᱢᱮᱛᱟᱜ ᱠᱟᱱᱟ᱾ ᱫᱚᱥᱟᱨ ᱦᱤᱞᱳᱜ ᱫᱚ ᱫᱟᱠᱟᱭ ᱢᱟᱦᱟ᱾ ᱫᱟᱠᱟᱭ ᱢᱟᱦᱟ᱾ ᱟᱨ ᱵᱟᱠᱷᱟᱱ ᱠᱚ ᱢᱮᱱᱟ ᱥᱟᱹᱨᱫᱤ ᱦᱚᱸᱠᱚ ᱢᱮᱱᱟ᱾ ᱦᱳᱭ, ᱥᱟᱹᱨᱫᱤ ᱢᱟᱦᱟ᱾ ᱛᱮᱥᱟᱨ ᱦᱤᱞᱳᱜ ᱫᱚ ᱢᱟᱲᱟᱝ ᱧᱚᱜᱚᱜ ᱢᱮᱥᱮ᱾ ᱟᱲᱟᱜ᱾ ᱟᱲᱟᱜ᱾ ᱜᱟᱹᱭ ᱠᱚ ᱟᱲᱟᱜ᱾ ᱠᱩᱱᱟᱹᱢᱤ ᱦᱤᱞᱳᱜ ᱫᱚ ᱡᱟᱡᱽᱞᱮ᱾ ᱡᱟᱡᱽᱞᱮ᱾ ᱱᱚᱣᱟ ᱫᱚ ᱫᱩᱦᱩ ᱫᱚᱝ ᱯᱟᱞᱮ᱾ ᱫᱩᱦᱩ ᱫᱚᱝ ᱥᱮ ᱪᱮᱫ ᱠᱚ ᱢᱮᱛᱟᱜᱼᱟ? ᱯᱮᱴᱮᱡ ᱞᱟᱹᱣᱠᱟᱹ᱾ ᱫᱩᱦᱩ ᱫᱚᱝ᱾ ᱦᱳᱭ᱾ ᱫᱩᱦᱩ ᱫᱚᱝ, ᱯᱮᱴᱮᱡ ᱞᱟᱹᱣᱠᱟᱹ᱾ ᱫᱩᱦᱩ ᱫᱚᱝ ᱥᱚᱲᱮ ᱵᱚ ᱡᱚᱢᱟ, ᱤᱱᱟᱹ ᱦᱤᱞᱳᱜ ᱫᱚ ᱫᱚᱥᱟᱨ ᱦᱤᱞᱳᱜ ᱵᱟᱵᱚ ᱮᱱᱮᱡᱼᱟ᱾ ᱥᱚᱦᱨᱟᱭ ᱫᱚ ᱟᱢᱵᱟᱵᱟᱹᱥᱭᱟᱹ ᱨᱮ ᱵᱟᱝ ᱠᱟᱛᱮ ᱠᱩᱱᱟᱹᱢᱤ ᱨᱮ ᱪᱮᱫ ᱞᱟᱹᱜᱤᱫ ᱦᱩᱭᱩᱜ ᱫᱚᱨᱠᱟᱨ? ᱚᱠᱚᱭ ᱠᱚ ᱞᱟᱹᱭ ᱫᱟ? ᱟᱢᱵᱟᱵᱟᱹᱥᱭᱟᱹ ᱨᱮᱢᱟ ᱠᱟᱹᱞᱤ ᱯᱩᱡᱟᱹ ᱠᱟᱱ ᱫᱤᱠᱩ ᱯᱟᱨᱟᱵᱽ᱾ ᱵᱟᱝᱟ, ᱟᱢᱵᱟᱵᱟᱹᱥᱭᱟᱹ ᱠᱷᱚᱱ ᱜᱮ ᱥᱚᱦᱨᱟᱭ ᱫᱚ ᱦᱤᱡᱩᱜ ᱠᱟᱱᱟ ᱥᱮ᱾ ᱟᱢᱵᱟᱵᱟᱹᱥᱭᱟᱹ ᱯᱚᱨᱮ ᱢᱩᱞᱩᱜᱚᱜᱼᱟ᱾ ᱦᱳᱭ᱾ ᱢᱩᱞᱩᱜ ᱠᱷᱚᱱ ᱫᱚ ᱥᱚᱦᱨᱟᱭ ᱵᱚᱸᱜᱟ ᱵᱚᱞᱚᱭᱮᱱᱟ ᱥᱮ? ᱵᱚᱞᱚᱭᱮᱱᱟ᱾ ᱵᱚᱞᱚᱭᱮᱱᱟ᱾ ᱮᱱᱠᱷᱟᱱ ᱩᱱ ᱡᱚᱦᱚᱜ ᱥᱚᱦᱨᱟᱭ ᱯᱚᱨᱚᱵᱽ ᱢᱟᱱᱟᱣ ᱞᱮᱠᱷᱟᱱ ᱪᱮᱫ ᱠᱷᱚᱛᱤ? ᱟᱫᱚ ᱢᱩᱞᱩᱜ ᱛᱟᱨᱟ ᱢᱟᱱᱟᱣ ᱠᱷᱟᱱ ᱫᱚ ᱚᱱᱟ ᱢᱟ ᱦᱟᱱᱟ ᱪᱟᱸᱫᱳ ᱨᱮ ᱢᱟ ᱦᱟᱺᱰᱤ ᱦᱟᱹᱨᱩᱵ ᱠᱟᱱ᱾ ᱦᱟᱺᱰᱤ ᱦᱟᱹᱨᱩᱵ ᱠᱟᱱ, ᱚᱱᱟ ᱵᱟᱭ ᱜᱟᱱᱚᱜ ᱠᱟᱱᱟ᱾ ᱵᱟᱭ ᱜᱟᱱᱚᱜ ᱠᱟᱱᱟ᱾ ᱦᱟᱺᱰᱤ ᱦᱟᱹᱨᱩᱵ ᱵᱟᱭ ᱜᱟᱱᱚᱜ᱾ ᱢᱩᱞᱩᱜ ᱠᱟᱛᱮ ᱫᱷᱚᱨᱚ ᱢᱩᱞᱩᱜ 5 ᱢᱟᱦᱟ ᱨᱮᱠᱚ ᱵᱚᱸᱜᱟᱭ ᱠᱷᱟᱱ ᱫᱚ? ᱦᱟᱺᱰᱤ ᱦᱟᱹᱨ ᱢᱟ ᱜᱟᱱᱚᱜ ᱠᱟᱱ ᱜᱮ ᱫᱚ᱾ ᱦᱟᱺᱰᱤ ᱦᱟᱹᱨ ᱢᱟ ᱜᱟᱱᱚᱜ ᱠᱟᱱ ᱜᱮᱭᱟ᱾ ᱪᱮᱫ ᱠᱷᱟᱹᱛᱤᱨ ᱵᱟᱭ ᱜᱟᱱᱚᱜᱼᱟ? ᱥᱚᱦᱨᱟᱭ ᱫᱚ ᱢᱩᱞᱩᱜ 5 ᱢᱟᱦᱟ ᱨᱮ ᱟᱨ ᱟᱢᱵᱟᱵᱟᱹᱥᱭᱟᱹ ᱫᱚ ᱱᱚᱣᱟ ᱠᱷᱟᱹᱛᱤᱨ ᱵᱟᱭ ᱜᱟᱱᱚᱜᱼᱟ, ᱟᱵᱚ ᱫᱚ ᱥᱚᱦᱨᱟᱭ ᱨᱮ ᱜᱚᱲᱟ ᱵᱚ ᱵᱚᱸᱜᱟᱜᱼᱟ᱾ ᱜᱚᱲᱟ ᱨᱮ, ᱴᱟᱺᱰᱤ ᱨᱮ ᱟᱨ ᱚᱲᱟᱜ ᱨᱮᱵᱚ ᱵᱚᱸᱜᱟᱜ ᱫᱚ, ᱚᱱᱟ ᱫᱚ ᱡᱟᱦᱟᱸ ᱛᱤᱥ ᱫᱚ ᱵᱟᱭ ᱜᱟᱱᱚᱜᱼᱟ, ᱠᱩᱱᱟᱹᱢᱤ ᱨᱮᱜᱮ ᱜᱟᱱᱚᱜᱼᱟ᱾ ᱠᱩᱱᱟᱹᱢᱤ ᱨᱮ ᱵᱚᱸᱜᱟᱜᱼᱟ, ᱦᱳᱭ᱾ ᱮᱴᱟᱜ ᱫᱤᱱ ᱫᱚ ᱵᱟᱭ ᱜᱟᱱᱚᱜᱼᱟ᱾ ᱚᱱᱟᱛᱮ ᱥᱚᱦᱨᱟᱭ ᱫᱚ ᱠᱩᱱᱟᱹᱢᱤ ᱨᱮᱜᱮ ᱦᱩᱭᱩᱜ ᱫᱚᱨᱠᱟᱨ᱾ ᱴᱷᱤᱠᱟᱹ ᱠᱮᱜᱼᱟ ᱯᱮ? ᱦᱳᱭ᱾ ᱟᱪᱪᱷᱟ, ᱯᱩᱭᱞᱩ ᱦᱤᱞᱳᱜ ᱫᱚ ᱜᱚᱴ ᱵᱚᱸᱜᱟ᱾ ᱜᱚᱴ ᱵᱚᱸᱜᱟ ᱦᱤᱞᱳᱜ ᱫᱚ ᱠᱚᱲᱟ ᱠᱚᱫᱚ ᱜᱚᱴ ᱛᱮᱠᱚ ᱪᱟᱞᱟᱜᱼᱟ᱾ ᱜᱚᱴ ᱵᱚᱸᱜᱟ ᱪᱟᱵᱟᱭᱮᱱ ᱛᱟᱭᱚᱢ ᱫᱚ ᱜᱟᱹᱭ ᱠᱚ ᱫᱟᱬᱟ ᱠᱚᱣᱟ᱾ ᱟᱨ ᱠᱩᱲᱤ ᱠᱚᱦᱚᱸ ᱦᱟᱴᱟᱜ ᱨᱮ ᱫᱤᱭᱟᱹᱲᱟ ᱵᱟᱹᱛᱤ ᱠᱚ ᱥᱟᱵ ᱠᱟᱛᱮ, ᱟᱫᱽᱣᱟ ᱪᱟᱣᱞᱮ ᱫᱷᱩᱵᱤ ᱜᱷᱟᱥ ᱠᱚ ᱤᱫᱤ ᱠᱟᱛᱮ ᱜᱟᱹᱭ ᱪᱩᱢᱟᱹᱲᱟ ᱠᱚ ᱪᱟᱞᱟᱜᱼᱟ᱾ ᱠᱩᱲᱤ ᱠᱚᱫᱚ ᱛᱤᱱᱟᱹᱜ ᱫᱷᱟᱣ ᱜᱟᱹᱭ ᱪᱩᱢᱟᱹᱲᱟ ᱠᱚ ᱪᱟᱞᱟᱜᱼᱟ? ᱯᱮ ᱫᱷᱟᱣ᱾ ᱯᱮ ᱫᱷᱟᱣ᱾ ᱟᱯᱮ ᱯᱮ ᱪᱟᱞᱟᱜ ᱠᱟᱱᱟ ᱥᱮ ᱵᱟᱝ? ᱵᱟᱞᱮ ᱪᱟᱞᱟᱜ ᱠᱟᱱᱟ᱾ ᱜᱚᱲᱟ ᱛᱤᱱᱟᱹᱜ ᱫᱷᱟᱣ ᱠᱚ ᱪᱟᱞᱟᱜᱼᱟ? ᱯᱮ ᱫᱷᱟᱣ᱾ ᱯᱮ ᱫᱷᱟᱣ᱾ ᱯᱮ ᱫᱷᱟᱣ᱾ ᱴᱷᱤᱠ ᱜᱮᱭᱟ᱾ ᱤᱱᱟᱹ ᱦᱤᱞᱳᱜ ᱫᱚ ᱮᱱᱠᱷᱟᱱ ᱚᱱᱠᱟᱛᱮ ᱪᱟᱵᱟᱭᱮᱱᱟ᱾ ᱫᱚᱥᱟᱨ ᱦᱤᱞᱳᱜ ᱫᱚ ᱪᱮᱫ? ᱫᱚᱥᱟᱨ ᱦᱤᱞᱳᱜ ᱢᱟ ᱫᱟᱠᱟᱭᱮᱫᱼᱟ ᱵᱚ ᱟᱨ ᱵᱚᱱ ᱡᱚᱢᱟ᱾ ᱫᱟᱠᱟᱭ ᱢᱟᱦᱟ ᱡᱚᱛᱚ ᱠᱷᱚᱱ ᱢᱳᱥᱴ ᱤᱢᱯᱚᱨᱴᱮᱱᱴ᱾ ᱱᱚᱣᱟ ᱫᱚ ᱟᱹᱰᱤ ᱞᱟᱹᱠᱛᱤᱭᱟᱱᱟᱜ ᱫᱤᱱ ᱠᱟᱱᱟ᱾ ᱱᱚᱣᱟ ᱫᱚ ᱟᱹᱰᱤ ᱜᱟᱱ ᱠᱟᱛᱷᱟ ᱢᱮᱱᱟᱜᱼᱟ ᱱᱚᱣᱟ ᱵᱷᱤᱛᱤᱨ ᱨᱮ᱾ ᱡᱟᱦᱟᱸ ᱟᱵᱚ ᱵᱚ ᱵᱟᱲᱟᱭᱟ, ᱤᱧ ᱦᱚᱸ ᱵᱟᱹᱧ ᱵᱟᱲᱟᱭᱟ, ᱟᱯᱮ ᱦᱚᱸ ᱵᱟᱯᱮ ᱵᱟᱲᱟᱭᱟ᱾ ᱤᱧ ᱡᱟᱦᱟᱸ ᱛᱤᱱᱟᱹᱜ ᱤᱧ ᱵᱟᱲᱟᱭᱟ ᱱᱟᱦᱟᱜ, ᱤᱧ ᱞᱟᱹᱭᱮᱫᱼᱟ᱾ ᱚᱱᱟ ᱥᱮᱴᱮᱡᱚᱜᱼᱟ ᱪᱮ ᱵᱟᱭ ᱥᱮᱴᱮᱡᱚᱜᱼᱟ, ᱡᱚᱛᱚ ᱦᱚᱲ ᱴᱷᱮᱱ ᱵᱚᱱ ᱵᱤᱪᱟᱹᱨᱟ᱾ ᱫᱟᱠᱟ ᱦᱤᱞᱳᱜ ᱫᱚ ᱠᱚᱲᱟ ᱠᱚᱫᱚ ᱥᱮᱛᱟᱜ ᱨᱮ ᱵᱮᱨᱮᱫ ᱠᱟᱛᱮ ᱩᱢ ᱯᱷᱟᱨᱪᱟ ᱠᱟᱛᱮ, ᱵᱤᱱᱟᱹ ᱩᱢ ᱯᱷᱟᱨᱪᱟ ᱛᱮᱫᱚ ᱜᱚᱲᱟ ᱛᱮᱫᱚ ᱵᱟᱠᱚ ᱵᱚᱞᱚ ᱫᱟᱲᱮᱭᱟᱜᱼᱟ᱾ ᱪᱮᱫ ᱠᱷᱟᱹᱛᱤᱨ ᱵᱤᱱᱟᱹ ᱩᱢ ᱯᱷᱟᱨᱪᱟ ᱛᱮᱫᱚ ᱜᱚᱲᱟ ᱵᱟᱠᱚ ᱵᱚᱞᱚ ᱫᱟᱲᱮᱭᱟᱜᱼᱟ? ᱚᱠᱚᱭ ᱞᱟᱹᱭ ᱫᱟᱲᱮᱭᱟᱜᱼᱟ? ᱩᱢᱩᱜ ᱱᱤᱦᱟᱹᱛᱤ ᱫᱚᱨᱠᱟᱨ᱾ ᱥᱟᱹᱨᱫᱤ ᱦᱤᱞᱳᱜ᱾ ᱚ, ᱥᱟᱹᱨᱫᱤ ᱦᱤᱞᱳᱜ᱾ ᱚᱱᱟ ᱢᱟ ᱫᱤᱱ ᱦᱤᱞᱳᱜ ᱜᱮ ᱩᱢ ᱠᱟᱛᱮ ᱜᱮ ᱠᱟᱹᱢᱤ ᱨᱮᱱᱟᱜ ᱠᱟᱛᱷᱟ᱾ ᱟᱫᱚ ᱤᱱᱟᱹ ᱦᱤᱞᱳᱜ ᱡᱮᱦᱮᱛᱩ ᱵᱚ ᱜᱟᱞᱢᱟᱨᱟᱣ ᱠᱟᱱᱟ, ᱤᱱᱟᱹ ᱦᱤᱞᱳᱜᱟᱜ ᱠᱟᱛᱷᱟᱧ ᱢᱮᱱᱟ᱾ ᱟᱫᱚ ᱤᱱᱟᱹ ᱦᱤᱞᱳᱜ ᱠᱷᱚᱱ ᱫᱚ ᱦᱩᱱᱟᱹᱝ ᱜᱚᱲᱟ ᱵᱚᱸᱜᱟᱜ ᱦᱩᱭᱩᱜ ᱠᱷᱟᱹᱛᱤᱨ᱾ ᱦᱳᱭ, ᱤᱱᱟᱹ ᱦᱤᱞᱳᱜ ᱜᱮ ᱜᱚᱲᱟ ᱠᱚ ᱵᱚᱸᱜᱟᱜᱼᱟ᱾ ᱵᱚᱸᱜᱟ ᱫᱚ ᱡᱟᱦᱟᱸ ᱡᱮᱢᱚᱱ ᱫᱚ ᱜᱚᱲᱟ ᱠᱚ ᱵᱚᱸᱜᱟᱜᱼᱟ᱾ ᱤᱱᱟᱹ ᱥᱟᱹᱨᱫᱤ ᱦᱤᱞᱳᱜ ᱜᱮ, ᱫᱟᱠᱟᱭ ᱦᱤᱞᱳᱜ᱾ ᱩᱢᱩᱜ ᱫᱚ ᱱᱤᱦᱟᱹᱛᱤ ᱫᱚᱨᱠᱟᱨ, ᱠᱚᱲᱟ ᱛᱟᱭ, ᱠᱩᱲᱤ ᱛᱟᱭ, ᱵᱟᱹᱦᱩ ᱠᱩᱲᱤ ᱛᱟᱭ, ᱰᱟᱺᱜᱩᱣᱟᱹ ᱠᱚᱲᱟ ᱛᱟᱭ, ᱵᱟᱠᱷᱟᱱ ᱡᱟᱦᱟᱸᱭ ᱜᱮ᱾ ᱩᱢᱩᱜ ᱫᱚ ᱱᱤᱦᱟᱹᱛᱤ ᱫᱚᱨᱠᱟᱨ᱾ ᱪᱮᱫ ᱠᱷᱟᱹᱛᱤᱨ? ᱟᱵᱚ ᱫᱚ ᱜᱚᱴᱟ ᱧᱤᱫᱟᱹ ᱵᱚ ᱡᱟᱹᱯᱤᱫ ᱠᱮᱫ ᱫᱚ, ᱡᱟᱹᱯᱤᱫ ᱫᱚ ᱜᱚᱡ ᱥᱟᱞᱟᱜ ᱥᱚᱢᱟᱱ᱾ ᱴᱷᱤᱠ ᱪᱮ ᱵᱟᱝᱟ? ᱦᱳᱭ᱾ ᱡᱟᱹᱯᱤᱫ ᱫᱚ ᱜᱚᱡ ᱥᱟᱞᱟᱜ ᱥᱚᱢᱟᱱ᱾ ᱮᱱᱠᱷᱟᱱ ᱢᱤᱫᱴᱟᱝ ᱜᱚᱡ ᱚᱲᱟᱜ ᱵᱚ ᱪᱟᱞᱟᱜ ᱠᱟᱱᱟ, ᱵᱤᱱᱟᱹ ᱩᱢ ᱠᱟᱛᱮ ᱵᱚ ᱨᱩᱣᱟᱹᱲ ᱠᱟᱱ ᱛᱟᱦᱮᱸᱫ? ᱵᱟᱝ᱾ ᱩᱢ ᱠᱟᱛᱮ ᱜᱮᱵᱚ ᱨᱩᱣᱟᱹᱲ ᱠᱟᱱᱟ᱾ ᱟᱨ ᱱᱤᱡᱮ ᱡᱚᱠᱷᱚᱱ ᱜᱚᱴᱟ ᱧᱤᱫᱟᱹᱢ ᱜᱚᱡ ᱠᱚᱜᱼᱟ 12 ᱜᱷᱚᱱᱴᱟ, ᱮᱱᱠᱷᱟᱱ ᱩᱢᱩᱜ ᱫᱚ ᱱᱤᱦᱟᱹᱛ ᱞᱟᱹᱠᱛᱤ ᱪᱮ ᱵᱟᱝᱟ? ᱦᱳᱭ᱾ ᱱᱤᱦᱟᱹᱛ ᱞᱟᱹᱠᱛᱤ᱾ ᱦᱳᱭ᱾ ᱩᱢ ᱠᱟᱛᱮ ᱜᱮ ᱜᱚᱲᱟ ᱠᱚ ᱵᱚᱞᱚᱱᱟ᱾ ᱟᱫᱚ ᱟᱠᱚ ᱠᱚ ᱢᱟ ᱠᱚ ᱩᱢ ᱦᱤᱡᱩᱜᱼᱟ᱾ ᱟᱫᱚ ᱩᱢ ᱦᱮᱡ ᱠᱟᱛᱮ ᱛᱟᱭᱚᱢ ᱫᱚ ᱜᱚᱲᱟ ᱛᱮᱠᱚ ᱵᱚᱞᱚᱱᱟ᱾ ᱜᱟᱹᱭ ᱠᱚ ᱰᱟᱝᱨᱟ ᱠᱚᱠᱚ ᱤᱫᱤ ᱠᱚᱣᱟ ᱟᱦᱟᱨ ᱛᱮ, ᱯᱩᱠᱷᱨᱤ ᱛᱮ ᱩᱢ ᱟᱹᱨᱩᱵ ᱟᱹᱜᱩ ᱠᱚᱣᱟ ᱠᱚ᱾ ᱟᱹᱜᱩ ᱠᱟᱛᱮ ᱫᱚ ᱟᱫᱚ ᱚᱱᱮ ᱱᱟᱦᱟᱜ ᱤᱭᱟᱹ ᱨᱮᱠᱚ, ᱛᱟᱨᱟ ᱫᱚ ᱨᱟᱪᱟ ᱠᱚᱨᱮ ᱦᱚᱸᱠᱚ ᱛᱚᱞ ᱠᱚᱣᱟ, ᱛᱟᱨᱟ ᱫᱚ ᱪᱷᱟᱴᱠᱟ ᱠᱚᱨᱮ ᱦᱚᱸᱠᱚ ᱛᱚᱞ ᱠᱚᱣᱟ᱾ ᱛᱚᱞ ᱠᱟᱛᱮ ᱥᱩᱱᱩᱢ ᱠᱚᱠᱚ ᱚᱡᱚᱜ ᱟᱠᱚᱣᱟ᱾ ᱠᱩᱲᱤᱭᱟᱜ ᱠᱟᱹᱢᱤ, ᱠᱩᱲᱤ ᱦᱚᱸ ᱚᱱᱠᱟ ᱜᱮ ᱵᱮᱨᱮᱫ ᱠᱟᱛᱮ ᱯᱳᱭᱞᱳ ᱫᱚ ᱩᱢ ᱯᱷᱟᱨᱪᱟᱜᱼᱟ᱾ ᱵᱤᱱᱟᱹ ᱩᱢ ᱛᱮᱫᱚ ᱡᱚᱱᱚᱜ ᱦᱚᱸ ᱵᱟᱭ ᱥᱟᱵ ᱫᱟᱲᱮᱭᱟᱜᱼᱟ᱾ ᱱᱚᱣᱟ ᱡᱟᱦᱮᱨ ᱟᱭᱳᱣᱟᱜ ᱥᱟᱯᱟᱵ ᱠᱟᱱᱟ, ᱴᱷᱤᱠᱟᱹᱭᱮᱫᱼᱟ ᱛᱚᱯᱮ? ᱦᱳᱭ᱾ ᱪᱩᱞᱦᱟᱹ ᱡᱟᱦᱮᱨ ᱟᱭᱳᱣᱟᱜ, ᱡᱚᱱᱚᱜ ᱡᱟᱦᱮᱨ ᱟᱭᱳᱣᱟᱜ, ᱦᱟᱴᱟᱜ ᱡᱟᱦᱮᱨ ᱟᱭᱳᱣᱟᱜ, ᱠᱟᱹᱧᱪᱤ ᱡᱟᱦᱮᱨ ᱟᱭᱳᱣᱟᱜ, ᱡᱚᱛᱚᱣᱟᱜ ᱜᱮ ᱠᱩᱲᱤᱭᱟᱜ ᱡᱟᱦᱟᱸ ᱛᱤᱱᱟᱹᱜ ᱥᱟᱱᱟᱢ ᱡᱟᱦᱮᱨ ᱟᱭᱳᱣᱟᱜ᱾ ᱚᱱᱟ ᱫᱚ ᱵᱤᱱᱟᱹ ᱩᱢ ᱟᱹᱨᱩᱵ ᱛᱮᱫᱚ ᱥᱟᱵ ᱫᱚ ᱵᱟᱭ ᱜᱟᱱᱚᱜᱼᱟ᱾ ᱩᱢ ᱵᱟᱲᱟᱭ ᱱᱟᱛᱮ ᱛᱟᱭᱚᱢ ᱫᱚ ᱠᱩᱲᱤ ᱫᱚᱠᱚ ᱫᱟᱠᱟᱭᱟ, ᱠᱚ ᱪᱚᱸᱫᱟᱭᱟ᱾ ᱚᱱᱟ ᱫᱟᱠᱟ ᱫᱚᱠᱚ ᱪᱤᱠᱟᱹᱭᱟ? ᱚᱱᱟ ᱢᱤᱫ ᱧᱮᱞ ᱯᱮ, ᱫᱤᱱ ᱜᱮᱵᱚ ᱫᱟᱠᱟᱭᱮᱫᱼᱟ, ᱥᱮᱨᱢᱟ ᱡᱟᱠᱟᱛ᱾ ᱮᱠᱷᱟᱱ ᱤᱱᱟᱹ ᱦᱤᱞᱳᱜ ᱢᱤᱫᱴᱟᱝ ᱧᱩᱛᱩᱢ ᱟᱠᱟᱱᱟ ᱫᱟᱠᱟ᱾ ᱫᱟᱠᱟ᱾ ᱪᱤᱠᱟᱹᱭᱟᱵᱚ ᱫᱟᱠᱟ ᱫᱚ? ᱚᱠᱚᱭ ᱵᱚ ᱮᱢᱟᱭᱟ? ᱪᱮ ᱫᱟᱠᱟ ᱠᱟᱛᱮ ᱟᱵᱚ ᱜᱮ ᱯᱮᱲᱟ ᱯᱨᱚᱵᱷᱩ ᱱᱮᱣᱛᱟ ᱠᱟᱛᱮ ᱵᱚ ᱡᱚᱢᱟ? ᱚᱱᱠᱟ ᱜᱮᱵᱚᱱ ᱡᱚᱢᱮ᱾ ᱦᱳᱭ, ᱚᱱᱠᱟ ᱜᱮᱵᱚᱱ ᱡᱚᱢᱮ᱾ ᱚᱱᱟ ᱛᱮᱜᱮ ᱢᱮᱛᱟᱜ ᱠᱟᱱᱟ ᱱᱚᱣᱟ ᱢᱳᱥᱴ ᱤᱢᱯᱚᱨᱴᱮᱱᱴ᱾ ᱟᱫᱚ ᱤᱱᱟᱹ ᱦᱤᱞᱳᱜ ᱫᱚ ᱱᱟᱣᱟᱱᱟᱜ ᱠᱚ ᱫᱟᱠᱟᱭᱟ᱾ ᱱᱚᱜᱼᱚᱭ ᱱᱟᱦᱟᱜ ᱱᱟᱣᱟ ᱵᱚ ᱵᱚᱸᱜᱟ ᱟᱠᱟᱫ ᱫᱚ, ᱚᱱᱟ ᱱᱟᱣᱟᱱᱟᱜ ᱜᱮ, ᱡᱟᱦᱟᱱᱟᱜ ᱜᱮ, ᱚᱠᱚᱭᱟᱜ ᱚᱠᱟ ᱢᱮᱱᱟᱜᱼᱟ, ᱚᱠᱚᱭᱟᱜ ᱫᱚ ᱦᱩᱲᱩ ᱪᱟᱣᱞᱮ ᱢᱮᱱᱟᱜᱼᱟ, ᱚᱠᱚᱭᱟᱜ ᱫᱚ ᱡᱟᱱᱦᱮ ᱢᱮᱱᱟᱜᱼᱟ, ᱚᱠᱚᱭᱟᱜ ᱫᱚ ᱜᱩᱸᱫᱽᱞᱤ ᱢᱮᱱᱟᱜᱼᱟ, ᱚᱠᱚᱭᱟᱜ ᱫᱚ ᱤᱲᱤ ᱢᱮᱱᱟᱜᱼᱟ, ᱮᱨᱵᱟ ᱢᱮᱱᱟᱜᱼᱟ, ᱠᱚᱫᱚ ᱢᱮᱱᱟᱜᱼᱟ, ᱡᱟᱦᱟᱱᱟᱜ ᱜᱮ ᱢᱮᱱᱟᱜᱼᱟ᱾ ᱦᱮᱸ᱾ ᱚᱱᱟ ᱛᱟᱭᱚᱢ ᱨᱮᱠᱚ ᱫᱟᱠᱟᱭᱟ᱾ ᱟᱫᱚ ᱩᱱᱠᱩ ᱫᱟᱠᱟ ᱠᱚ ᱤᱥᱤᱱ ᱵᱟᱲᱟᱭ ᱛᱮᱜᱮ ᱱᱩᱠᱩ ᱰᱟᱹᱝᱨᱤ ᱠᱚᱦᱚᱸ ᱠᱚ ᱥᱟᱡᱽ ᱥᱟᱯᱲᱟᱣ ᱠᱚᱣᱟ᱾ ᱟᱨ ᱤᱱᱟᱹᱜ ᱛᱮᱜᱮ ᱱᱟᱭᱠᱮ ᱦᱚᱸ ᱜᱚᱥᱟᱬᱮ ᱨᱮ ᱚᱱᱟ ᱫᱟᱠᱟ ᱧᱩᱛᱩᱢ ᱛᱮ ᱦᱟᱺᱰᱤ ᱵᱚᱸᱜᱟ ᱠᱮᱫᱟ᱾ ᱵᱚᱸᱜᱟ ᱠᱮᱫ ᱠᱷᱟᱱ ᱫᱚ ᱛᱟᱭᱚᱢ ᱫᱚ ᱚᱱᱟ ᱡᱟᱦᱟᱸ ᱤᱥᱤᱱ ᱮᱱᱟ ᱯᱩᱭᱞᱩ, ᱚᱱᱟ ᱯᱩᱭᱞᱩ ᱤᱥᱤᱱᱟᱜ ᱫᱚ ᱛᱟᱭᱚᱢ ᱫᱚ ᱚᱱᱟ ᱫᱚ ᱩᱱᱠᱩ ᱜᱟᱹᱭ ᱠᱚᱠᱚ ᱮᱢᱟ ᱠᱚᱣᱟ, ᱰᱟᱝᱨᱟ ᱠᱚᱠᱚ ᱮᱢᱟ ᱠᱚᱣᱟ᱾ ᱫᱟᱠᱟ᱾ ᱫᱟᱠᱟ᱾ ᱯᱩᱭᱞᱩ ᱫᱟᱠᱟ ᱫᱚ ᱜᱟᱹᱭ ᱟᱨ ᱰᱟᱝᱨᱟ ᱠᱚ ᱮᱢᱟ ᱠᱚᱣᱟ, ᱟᱨ ᱵᱟᱠᱷᱟᱱ ᱫᱚ ᱵᱟᱭ ᱜᱟᱱᱚᱜᱼᱟ᱾ ᱟᱵᱚ ᱢᱟ ᱵᱟᱵᱚ ᱟᱨ ᱤᱱᱟᱹ ᱦᱤᱞᱳᱜ ᱜᱮ ᱱᱟᱦᱟᱜ, ᱤᱱᱟᱹ ᱦᱤᱞᱳᱜ ᱜᱮ ᱢᱟᱹᱡᱷᱤ ᱠᱚ ᱟᱨ ᱱᱟᱭᱠᱮ ᱠᱚᱠᱚ ᱠᱷᱩᱱᱴᱟᱹᱣ ᱠᱚᱣᱟ᱾ ᱚᱱᱟ ᱫᱚᱥᱟᱨ ᱫᱤᱱ ᱡᱟᱦᱟᱸ ᱵᱚ ᱢᱮᱱᱮᱜᱼᱟ, ᱥᱟᱹᱨᱫᱤ ᱦᱤᱞᱳᱜ ᱟᱨ ᱵᱟᱠᱷᱟᱱ ᱫᱟᱠᱟᱭ ᱢᱟᱦᱟ, ᱚᱱᱟ ᱫᱚ ᱟᱹᱰᱤ ᱤᱢᱯᱚᱨᱴᱮᱱᱴ ᱫᱤᱱ ᱠᱟᱱᱟ᱾ ᱛᱟᱭᱚᱢ ᱫᱚ ᱱᱚᱣᱟ ᱠᱟᱹᱢᱤ ᱤᱱᱟᱹᱜ ᱛᱮ ᱪᱟᱵᱟ ᱤᱫᱤᱭᱮᱱ ᱠᱷᱟᱱ, ᱛᱟᱭᱚᱢ ᱫᱚ ᱱᱩᱠᱩ ᱢᱟᱹᱡᱷᱤ ᱟᱨ ᱱᱟᱭᱠᱮ ᱚᱲᱟᱜ ᱨᱮᱱ ᱫᱚ ᱛᱟᱭᱚᱢ ᱫᱚ ᱵᱟᱹᱫᱽ ᱛᱮᱠᱚ ᱪᱟᱞᱟᱜᱼᱟ, ᱱᱟᱣᱟ ᱵᱤᱸᱰᱟᱹ ᱠᱚ ᱟᱹᱜᱩᱭᱟ᱾ ᱱᱟᱣᱟ ᱵᱤᱸᱰᱟᱹ ᱪᱮᱫ ᱞᱮᱠᱟ ᱨᱮᱠᱚ ᱟᱹᱜᱩᱭᱟ? ᱵᱟᱠᱚ ᱚᱞ ᱞᱮᱠᱷᱟᱱ ᱪᱮᱫ ᱞᱮᱠᱟ ᱨᱮᱠᱚ ᱟᱹᱜᱩᱭᱟ? ᱪᱮᱫ ᱞᱮᱠᱟ ᱨᱮᱠᱚ ᱟᱹᱜᱩᱭᱟ? ᱱᱚᱰᱮ ᱠᱚ ᱚᱞᱟ ᱢᱟᱲᱟᱝ, ᱛᱟᱭᱚᱢ ᱫᱚᱠᱚ ᱟᱹᱜᱩᱭᱟ᱾ ᱟᱫᱚ ᱢᱟᱹᱡᱷᱤ ᱯᱟᱹᱨᱱᱤᱠ ᱫᱚ ᱥᱟᱹᱨᱫᱤ ᱦᱤᱞᱳᱜ ᱜᱮᱠᱚ ᱚᱞᱟ ᱛᱚ? ᱥᱟᱹᱨᱫᱤ ᱦᱤᱞᱳᱜ᱾ ᱚᱱᱟ ᱫᱚᱥᱟᱨ ᱦᱤᱞᱳᱜ ᱫᱚ ᱟᱵᱚ ᱫᱚᱥᱟᱨ ᱦᱤᱞᱳᱜ ᱫᱚ ᱯᱚᱨᱡᱟ, ᱛᱮᱥᱟᱨ ᱦᱤᱞᱳᱜ ᱟᱵᱚ ᱯᱟᱲᱟᱜ ᱠᱟᱱᱟ᱾ ᱯᱚᱨᱡᱟ᱾ ᱛᱮᱥᱟᱨ ᱦᱤᱞᱳᱜ᱾ ᱛᱟᱭᱚᱢ ᱫᱚ ᱫᱷᱟᱶᱟ ᱵᱤᱸᱰᱟᱹ ᱠᱚ ᱟᱹᱜᱩᱭᱟ, ᱢᱚᱬᱮ ᱦᱚᱲ ᱠᱚᱠᱚ ᱪᱟᱞᱟᱜᱼᱟ, ᱫᱷᱟᱶᱟ ᱠᱚᱠᱚ ᱜᱟᱞᱟᱝᱟ᱾ ᱜᱟᱞᱟᱝ ᱠᱮᱫ ᱛᱟᱭᱚᱢ ᱫᱚ ᱠᱚ ᱥᱟᱡᱽ ᱥᱟᱯᱲᱟᱣ ᱮᱱ ᱠᱷᱟᱱ ᱛᱟᱭᱚᱢ ᱫᱚ ᱠᱷᱩᱱᱴᱟᱹᱣ ᱠᱚ ᱚᱰᱚᱠᱚᱜᱼᱟ᱾ ᱠᱷᱩᱱᱴᱟᱹᱣ ᱠᱚ ᱚᱰᱚᱠᱚᱜᱼᱟ᱾ ᱱᱚᱰᱮ ᱟᱨ ᱢᱤᱫᱴᱟᱝ ᱠᱟᱛᱷᱟ ᱢᱳᱥᱴ ᱤᱢᱯᱚᱨᱴᱮᱱᱴ ᱤᱱᱟᱹ ᱦᱤᱞᱳᱜ ᱵᱟᱲᱟᱭ ᱫᱚᱨᱠᱟᱨ ᱠᱟᱱᱟ᱾ ᱰᱟᱹᱝᱨᱤ ᱵᱚ ᱠᱷᱩᱱᱴᱟᱹᱣ ᱠᱚᱣᱟ ᱪᱮᱫᱟᱜ? ᱱᱚᱰᱮ ᱵᱚ ᱛᱚᱞ ᱟᱠᱟᱫᱮᱭᱟ, ᱱᱚᱰᱮ ᱵᱚ ᱛᱚᱞ ᱟᱠᱟᱫᱮᱭᱟ᱾ ᱱᱚᱣᱟ ᱠᱷᱩᱱᱴᱤ ᱠᱟᱱᱟ᱾ ᱱᱚᱝᱠᱟ ᱛᱮᱵᱚ ᱪᱩᱢᱟᱹᱲᱟ ᱟᱹᱪᱩᱨᱮ ᱠᱟᱱᱟ᱾ ᱪᱮ ᱵᱟᱝ ᱛᱟᱭ? ᱦᱳᱭ᱾ ᱪᱮᱫ ᱞᱟᱹᱜᱤᱫ ᱵᱚ ᱪᱩᱢᱟᱹᱲᱟᱭᱟ? ᱪᱮᱫ ᱵᱚ ᱧᱟᱢᱟ ᱪᱩᱢᱟᱹᱲᱟ ᱠᱟᱛᱮ? ᱨᱟᱹᱥᱠᱟᱹ ᱦᱚᱪᱚᱭᱟᱵᱚ᱾ ᱨᱟᱹᱥᱠᱟᱹ ᱦᱚᱸᱵᱚ ᱨᱟᱹᱥᱠᱟᱹ ᱦᱚᱪᱚᱭᱟ᱾ ᱟᱫᱚ ᱩᱱᱠᱩ ᱚᱲᱟᱜ ᱦᱚᱲ ᱵᱚᱸᱜᱟ ᱵᱩᱨᱩ ᱵᱮᱥ ᱠᱚ ᱡᱚᱛᱚᱱ ᱠᱚᱣᱟ ᱥᱮ ᱵᱟᱝ? ᱟᱨ ᱠᱚ ᱞᱟᱹᱭ ᱫᱟᱲᱮᱭᱟᱜᱼᱟ᱾ ᱠᱷᱩᱱᱴᱟᱹᱣ ᱱᱚᱣᱟ ᱠᱷᱟᱹᱛᱤᱨ ᱵᱚ ᱠᱷᱩᱱᱴᱟᱹᱣ ᱠᱚᱣᱟ᱾ ᱱᱩᱭ ᱦᱩᱭᱱᱟ ᱥᱤᱧ ᱪᱟᱸᱫᱚ᱾ ᱱᱩᱭ ᱦᱩᱭᱱᱟ ᱫᱷᱟᱹᱨᱛᱤ ᱟᱭᱳ᱾ ᱱᱩᱭ ᱦᱩᱭᱱᱟ ᱪᱟᱸᱫᱚ ᱢᱟᱢᱚ, ᱧᱤᱫᱟᱹ ᱪᱟᱸᱫᱚ ᱡᱟᱦᱟᱸ ᱵᱚ ᱢᱮᱛᱟᱭ ᱠᱟᱱᱟ᱾ ᱱᱩᱭᱟᱜ ᱵᱮᱲᱦᱟᱭ ᱛᱮ, ᱥᱤᱧ ᱪᱟᱸᱫᱚ ᱵᱮᱲᱦᱟᱭ ᱛᱮ ᱫᱷᱟᱹᱨᱛᱤ ᱟᱭᱳ ᱪᱩᱢᱟᱹᱲᱟ ᱟᱹᱪᱩᱨᱚᱜ ᱠᱟᱱᱟ᱾ ᱟᱪᱪᱷᱟ, ᱫᱷᱟᱹᱨᱛᱤ ᱟᱭᱳ ᱵᱮᱲᱦᱟᱭ ᱛᱮ ᱪᱟᱸᱫᱚ ᱢᱟᱢᱟ ᱪᱩᱢᱟᱹᱲᱟ ᱦᱚᱪᱚᱭᱮᱫᱟ᱾ ᱱᱚᱣᱟ ᱨᱮᱱᱟᱜ ᱥᱟᱭᱮᱱᱥ ᱯᱮ ᱵᱟᱲᱟᱭᱟ ᱪᱮ ᱵᱟᱝ? ᱱᱚᱣᱟ ᱪᱩᱢᱟᱹᱲᱟ ᱨᱮ ᱟᱹᱰᱤ ᱜᱟᱱ ᱫᱟᱲᱮ ᱢᱮᱱᱟᱜᱼᱟ᱾ ᱡᱩᱫᱤ ᱫᱷᱟᱹᱨᱛᱤ ᱟᱭᱳ ᱱᱚᱝᱠᱟ ᱛᱮ ᱵᱟᱭ ᱟᱹᱪᱩᱨᱚᱜᱼᱟ, ᱪᱮᱫ ᱪᱤᱠᱟᱹᱜᱼᱟ? ᱱᱚᱰᱮ ᱢᱤᱫᱴᱟᱝ ᱜᱨᱟᱵᱷᱤᱴᱤ ᱯᱟᱣᱟᱨ ᱢᱮᱱᱟᱜᱼᱟ, ᱤᱝᱞᱤᱥ ᱛᱮᱠᱚ ᱢᱮᱛᱟᱜ ᱠᱟᱱᱟ, ᱥᱟᱭᱮᱱᱥ ᱮ ᱢᱮᱱᱮᱫᱼᱟ᱾ ᱡᱩᱫᱤ ᱵᱟᱭ ᱟᱹᱪᱩᱨᱚᱜᱼᱟ, ᱮᱱᱠᱷᱟᱱ ᱟᱡᱟᱜ ᱚᱱᱟ ᱱᱤᱡᱮᱨᱟᱜ ᱠᱚᱠᱠᱷᱚ ᱵᱟᱠᱚ ᱢᱮᱱᱮᱫᱼᱟ, ᱟᱡᱟᱜ ᱵᱮᱲᱟ ᱠᱩᱸᱰᱞᱤ ᱠᱷᱚᱱᱮ ᱧᱩᱨ ᱠᱟᱛᱮ ᱫᱷᱟᱨᱟᱣᱟᱴᱚᱜᱼᱟ, ᱨᱟᱹᱯᱩᱫ ᱪᱟᱵᱟᱜᱼᱟ᱾ ᱟᱨ ᱚᱱᱟ ᱠᱚ ᱢᱮᱛᱟᱜ ᱠᱟᱱᱟ ᱜᱩᱨᱩᱛᱛᱚ ᱟᱠᱚᱨᱥᱚᱱ᱾ ᱜᱟᱹᱦᱤᱨ ᱨᱤᱡᱷᱟᱹᱣ ᱫᱟᱲᱮ ᱛᱮ ᱴᱟᱨᱦᱟᱣ ᱟᱠᱟᱱᱟ, ᱟᱨ ᱵᱟᱠᱷᱟᱱ ᱧᱩᱨ ᱠᱟᱛᱮ ᱵᱟᱨᱦᱟᱣᱟᱴᱚᱜᱼᱟ᱾ ᱴᱷᱤᱠ ᱚᱱᱠᱟ ᱜᱮ ᱱᱩᱭ ᱫᱷᱟᱹᱨᱛᱤ ᱟᱭᱳ ᱵᱮᱲᱦᱟᱭ ᱛᱮ ᱧᱤᱫᱟᱹ ᱪᱟᱸᱫᱚ ᱚᱱᱠᱟ ᱜᱮ ᱟᱹᱪᱩᱨᱚᱜ ᱠᱟᱱᱟ᱾ ᱦᱮᱸ ᱵᱟᱝ? ᱩᱱᱠᱤᱱᱟᱜ ᱦᱚᱸ ᱚᱱᱠᱟᱱᱟᱜ ᱜᱮ ᱢᱮᱱᱟᱜᱼᱟ, ᱚᱱᱟᱛᱮ ᱩᱱᱤ ᱫᱚ ᱟᱹᱪᱩᱨᱚᱜ ᱠᱟᱱᱟ᱾ ᱱᱚᱰᱮ ᱦᱩᱭᱱᱟ, ᱱᱩᱭ ᱫᱚ ᱱᱚᱣᱟ ᱵᱮᱲᱦᱟᱭ ᱛᱮᱫᱚ ᱤᱞᱮᱠᱴᱨᱚᱱᱮ ᱪᱩᱢᱟᱹᱲᱟᱭᱮᱫᱼᱟ᱾ ᱡᱮᱢᱚᱱ ᱟᱯᱱᱟᱨᱟᱜ ᱵᱮᱲᱦᱟᱭ ᱠᱩᱸᱰᱞᱤ ᱠᱷᱚᱱ ᱟᱨ ᱫᱷᱟᱨᱟᱵᱟᱴᱚᱜ ᱠᱷᱚᱱ ᱵᱟᱧᱪᱟᱜ ᱢᱟ, ᱚᱱᱟᱛᱮ ᱩᱱᱤ ᱫᱚ ᱪᱩᱢᱟᱹᱲᱟᱭᱟ᱾ ᱱᱚᱰᱮ ᱵᱟᱲᱟᱭᱚᱜ ᱠᱟᱱᱟ, ᱡᱟᱦᱟᱸᱭᱮᱢ ᱪᱩᱢᱟᱹᱲᱟᱭᱟ, ᱩᱱᱤᱭᱟᱜ ᱫᱟᱲᱮ ᱟᱢᱮᱢ ᱧᱟᱢᱟ᱾ ᱱᱩᱭ ᱡᱩᱫᱤ ᱵᱟᱭ ᱪᱩᱢᱟᱹᱲᱟᱭᱟ, ᱱᱩᱭ ᱥᱤᱧ ᱵᱚᱸᱜᱟ ᱡᱩᱫᱤ ᱫᱷᱟᱹᱨᱛᱤ ᱟᱭᱳ ᱵᱟᱭ ᱪᱩᱢᱟᱹᱲᱟᱭᱟ, ᱮᱱᱠᱷᱟᱱ ᱱᱩᱭᱟᱜ ᱫᱟᱲᱮ ᱱᱩᱭ ᱵᱟᱭ ᱧᱟᱢᱟ, ᱡᱟᱦᱟᱸ ᱠᱷᱟᱹᱛᱤᱨ ᱱᱩᱭ ᱧᱩᱨ ᱠᱟᱛᱮ ᱵᱷᱟᱨᱟᱵᱟᱴᱚᱜᱼᱟ᱾ ᱚᱱᱠᱟᱜᱮ ᱱᱟᱹᱭ ᱡᱩᱫᱤ ᱫᱷᱟᱹᱨᱛᱤ ᱟᱭᱳ ᱡᱩᱫᱤ ᱧᱤᱫᱟᱹ ᱪᱟᱸᱫᱚ ᱵᱟᱭ ᱪᱩᱢᱟᱹᱲᱟᱭᱟ, ᱮᱱᱠᱷᱟᱱ ᱱᱩᱭᱟᱜ ᱫᱟᱲᱮ ᱱᱩᱭ ᱵᱟᱭ ᱧᱟᱢᱟ ᱟᱨ ᱧᱩᱨ ᱠᱟᱛᱮ ᱵᱷᱟᱨᱟᱵᱟᱴᱚᱜᱼᱟ᱾ ᱚᱱᱟ ᱥᱟᱭᱮᱱᱥ ᱟᱵᱚᱨᱮᱱ ᱦᱟᱯᱲᱟᱢ ᱠᱚ ᱥᱮᱫᱟᱭ ᱨᱮᱠᱚ ᱧᱟᱢ ᱞᱮᱜᱼᱟ, ᱚᱱᱟ ᱥᱟᱭᱮᱱᱥ ᱜᱮ ᱟᱵᱚ ᱠᱚ ᱞᱟᱹᱭ ᱟᱵᱚᱱ ᱠᱟᱱᱟ᱾ ᱜᱟᱹᱭ ᱟᱭᱳ ᱪᱮᱫᱟᱜ ᱵᱚ ᱪᱩᱢᱟᱹᱲᱟᱭᱟ? ᱟᱹᱰᱤ ᱢᱟᱨᱟᱝ ᱠᱟᱛᱷᱟ ᱢᱮᱱᱟᱜᱼᱟ᱾ ᱱᱚᱣᱟ ᱢᱟ ᱥᱟᱭᱮᱱᱥ ᱤᱧ ᱞᱟᱹᱭᱟᱫ ᱯᱮᱭᱟ᱾ ᱟᱵᱚᱣᱟᱜ ᱫᱷᱚᱨᱚᱢ ᱠᱟᱛᱷᱟ ᱪᱮᱫ ᱮ ᱢᱮᱱᱮᱜᱼᱟ? ᱦᱚᱲ ᱥᱮᱨᱮᱧ ᱨᱮ ᱪᱮᱫ ᱚᱞ ᱟᱠᱟᱱᱟ? ᱦᱚᱲ ᱥᱮᱨᱮᱧ ᱨᱮ ᱜᱩᱨᱩ ᱜᱚᱢᱠᱮ ᱚᱞ ᱟᱠᱟᱫᱼᱟ, ᱜᱟᱹᱭ ᱟᱭᱳ ᱟᱬᱜᱚᱱᱟ ᱫᱚ ᱥᱟᱱᱟᱢ ᱵᱚᱸᱜᱟ ᱵᱩᱨᱩ ᱠᱚ ᱟᱬᱜᱚᱱᱟ᱾ ᱠᱚᱭᱚᱜ ᱟᱠᱚ ᱵᱟᱠᱚ ᱥᱟᱢᱵᱲᱟᱣ, ᱧᱮᱞᱮᱭᱟ ᱠᱚ ᱵᱟᱠᱚ ᱴᱟᱨᱦᱟᱣ, ᱟᱬᱜᱚᱱᱟ ᱠᱚ ᱵᱚᱸᱜᱟ ᱥᱟᱱᱟᱢ᱾ ᱟᱫᱚ ᱱᱚᱰᱮ ᱫᱚ ᱪᱩᱢᱟᱹᱲᱟᱭ ᱠᱟᱱᱟ ᱵᱚ᱾ ᱥᱚᱦᱨᱟᱭ ᱫᱚ ᱟᱹᱰᱤ ᱢᱟᱨᱟᱝ, ᱚᱱᱟ ᱱᱮᱠᱥᱴ ᱡᱟᱦᱟᱸ ᱫᱚᱥᱟᱨ ᱫᱤᱱ ᱵᱚ ᱢᱮᱱᱟ ᱫᱟᱠᱟ ᱢᱟᱦᱟ, ᱥᱟᱹᱨᱫᱤ ᱢᱟᱦᱟ, ᱤᱱᱟᱹ ᱦᱤᱞᱳᱜ ᱫᱚ ᱜᱟᱹᱭ ᱟᱭᱳ ᱵᱚ ᱪᱩᱢᱟᱹᱲᱟᱭᱟ᱾ ᱯᱷᱟᱥᱴ ᱤᱱᱟᱹ ᱦᱤᱞᱳᱜ ᱫᱚ ᱢᱟᱹᱡᱷᱤ ᱠᱚ ᱟᱨ ᱱᱟᱭᱠᱮ ᱠᱚ᱾ ᱤᱱᱟᱹ ᱦᱤᱞᱳᱜ ᱜᱟᱹᱭ ᱟᱭᱳ ᱥᱟᱞᱟᱜ ᱛᱮ ᱥᱟᱱᱟᱢ ᱵᱚᱸᱜᱟ ᱵᱩᱨᱩ ᱠᱚ ᱟᱬᱜᱚ ᱟᱠᱟᱱᱟ᱾ ᱚᱠᱟᱨᱮᱱ ᱵᱚᱸᱜᱟ ᱵᱩᱨᱩ? ᱚᱛ ᱨᱤᱱ, ᱯᱟᱛᱟᱞ ᱨᱤᱱ, ᱥᱚᱨᱚᱜᱽ ᱨᱤᱱ ᱡᱚᱛᱚ ᱵᱚᱸᱜᱟ ᱵᱩᱨᱩ᱾ ᱤᱱᱟᱹ ᱦᱤᱞᱳᱜ ᱠᱟᱹᱯᱤ ᱵᱩᱨᱩ ᱪᱟᱞᱟᱜ ᱵᱟᱭ ᱫᱚᱨᱠᱟᱨᱚᱜᱼᱟ, ᱞᱩᱜᱩ ᱵᱩᱨᱩ ᱪᱟᱞᱟᱜ ᱵᱟᱭ ᱫᱚᱨᱠᱟᱨᱚᱜᱼᱟ, ᱯᱟᱨᱣᱟ ᱵᱩᱨᱩ ᱪᱟᱞᱟᱜ ᱵᱟᱭ ᱫᱚᱨᱠᱟᱨᱚᱜᱼᱟ, ᱜᱷᱟᱲᱣᱟ ᱵᱩᱨᱩ ᱪᱟᱞᱟᱜ ᱵᱟᱭ ᱫᱚᱨᱠᱟᱨᱚᱜᱼᱟ, ᱚᱠᱟ ᱵᱚᱸᱜᱟ ᱛᱷᱟᱱ ᱪᱟᱞᱟᱜ ᱵᱟᱭ ᱫᱚᱨᱠᱟᱨᱚᱜᱼᱟ᱾ ᱡᱚᱛᱚ ᱵᱚᱸᱜᱟ ᱵᱩᱨᱩ ᱤᱱᱟᱹ ᱦᱤᱞᱳᱜ ᱜᱟᱹᱭ ᱟᱭᱳ ᱴᱷᱮᱱ ᱦᱚᱲᱢᱚ ᱨᱮᱠᱚ ᱵᱟᱥᱟ ᱟᱠᱟᱱᱟ, ᱵᱟᱥᱟ ᱠᱟᱛᱮ ᱢᱮᱱᱟᱜ ᱠᱚᱣᱟ, ᱩᱱᱠᱩ ᱴᱷᱮᱱ ᱤᱱᱟᱹ ᱦᱤᱞᱳᱜ ᱟᱵᱚ ᱜᱚᱰ ᱡᱚᱦᱟᱨᱚᱜᱼᱟ ᱟᱨ ᱩᱱᱠᱩᱣᱟᱜ ᱛᱷᱩᱢ ᱟᱵᱚ ᱵᱚ ᱧᱟᱢ ᱫᱟᱲᱮᱭᱟᱜᱼᱟ᱾ ᱫᱩᱲᱩᱵ, ᱫᱩᱲᱩᱵ, ᱫᱩᱲᱩᱵ᱾ ᱚᱱᱟ ᱦᱩᱭᱱᱟ ᱫᱷᱚᱨᱚᱢ ᱠᱟᱛᱷᱟ᱾ ᱥᱟᱬᱮᱥ ᱠᱟᱛᱷᱟ, ᱜᱟᱹᱭ ᱟᱭᱳᱣᱟᱜ ᱫᱟᱲᱮ ᱵᱚᱱ ᱧᱟᱢᱟ᱾ ᱫᱷᱟᱹᱨᱛᱤ ᱨᱮ ᱡᱟᱦᱟᱸ ᱛᱤᱱᱟᱹᱜ ᱱᱤᱭᱩᱴᱨᱤᱭᱮᱱᱴᱥ ᱢᱮᱱᱟᱜᱼᱟ, ᱟᱭᱨᱚᱱ, ᱯᱚᱴᱟᱥᱤᱭᱟᱢ, ᱠᱟᱞᱥᱤᱭᱟᱢ, ᱮᱢᱟᱱ ᱛᱮᱢᱟᱱ, ᱱᱚᱣᱟ ᱠᱚ ᱢᱮᱛᱟᱜ ᱠᱟᱱᱟ ᱠᱚᱯᱚᱨ, ᱠᱳᱵᱟᱞᱴ, ᱡᱟᱦᱟᱸ ᱛᱤᱱᱟᱹᱜ ᱢᱮᱱᱟᱜᱼᱟ, ᱚᱱᱟ ᱡᱟᱦᱟᱸ ᱛᱤᱱᱟᱹᱜ ᱛᱚᱛᱛᱚ ᱢᱮᱱᱟᱜᱼᱟ, ᱜᱟᱹᱭ ᱟᱭᱳ ᱴᱷᱮᱱ ᱚᱱᱟ ᱡᱚᱛᱚᱣᱟᱜ ᱢᱮᱱᱟᱜᱼᱟ᱾ ᱥᱩᱨ ᱫᱤᱱ ᱨᱮ ᱤᱧᱟᱹᱜ ᱵᱷᱤᱰᱤᱭᱳ ᱯᱮ ᱧᱮᱞ ᱟᱠᱟᱫ ᱜᱮᱭᱟ, ᱜᱩᱨᱤᱡ ᱠᱷᱚᱱᱟᱜ ᱢᱤᱫᱴᱟᱝ ᱪᱤᱯ ᱵᱮᱱᱟᱜ ᱠᱟᱱᱟ, ᱨᱮᱰᱤᱭᱮᱥᱚᱱ ᱮ ᱠᱚᱱᱴᱨᱳᱞᱟ᱾ ᱜᱩᱨᱤᱡ ᱠᱷᱚᱱ᱾ ᱜᱟᱹᱭ ᱫᱟᱜ ᱛᱮ ᱠᱮᱱᱥᱟᱨ ᱠᱚ ᱵᱮᱥᱮᱫ ᱠᱚᱣᱟ, ᱴᱤᱵᱤ ᱯᱮᱥᱮᱱᱴ ᱠᱚ ᱵᱮᱥᱮᱫ ᱠᱚᱣᱟ᱾ ᱜᱟᱹᱭ ᱫᱟᱜ ᱛᱮ ᱟᱸᱡᱚᱢ ᱟᱠᱟᱫ ᱜᱮᱭᱟ ᱞᱮ, ᱟᱫᱚ ᱚᱱᱟ ᱨᱮᱱᱟᱜ, ᱚᱱᱟ ᱠᱚᱲᱟ ᱠᱚᱠᱚ ᱥᱮᱨᱮᱧᱟ ᱜᱟᱹᱭ ᱫᱟᱬᱟᱱ ᱡᱚᱦᱚᱜ, ᱜᱩᱨᱤᱡ ᱦᱚᱸᱛᱟᱭ ᱜᱩᱨᱤᱡ ᱥᱟᱹᱨᱤ, ᱫᱟᱜ ᱦᱚᱸᱛᱟᱭ ᱫᱟᱜ ᱥᱟᱹᱨᱤ᱾ ᱪᱤᱨᱚ ᱪᱚᱨᱚᱭ ᱛᱚᱣᱟᱭᱟ ᱫᱚ ᱰᱷᱩᱢᱟᱹᱜ ᱰᱷᱩᱢᱟᱹᱜ ᱫᱟᱜ᱾ ᱥᱩᱭ ᱠᱚ ᱞᱮᱠᱟ ᱫᱮᱨᱮᱧ ᱫᱚ ᱛᱟᱭ ᱠᱟᱣᱮᱫ ᱞᱮᱠᱟ ᱵᱮᱸᱜᱮᱫ᱾ ᱟᱨ ᱪᱮᱫ ᱢᱤᱫᱴᱟᱝ, ᱟᱨ ᱢᱤᱫᱴᱟᱝ ᱪᱮᱫ ᱪᱚ ᱵᱟᱹᱧ ᱩᱭᱦᱟᱹᱨᱮᱜᱼᱟ, ᱵᱟᱦᱟ ᱪᱟᱣᱟᱨ ᱪᱟᱞᱚᱢ ᱞᱮᱠᱟ, ᱵᱟᱦᱟ ᱪᱟᱣᱟᱨ ᱪᱟᱞᱚᱢ᱾ ᱡᱟᱦᱟᱸᱭ ᱜᱤᱫᱽᱨᱟᱹ ᱠᱚ ᱱᱚᱡᱚᱨ ᱵᱟᱡᱟᱣ ᱠᱚᱣᱟ, ᱡᱟᱦᱟᱸ ᱵᱚ ᱢᱮᱱᱟ, ᱚᱱᱟ ᱫᱚ ᱪᱮᱫ ᱠᱚ ᱢᱮᱛᱟᱜ ᱠᱟᱱᱟ? ᱢᱮᱰᱤᱠᱮᱞ ᱥᱟᱭᱮᱱᱥ ᱛᱮ ᱪᱮᱫ ᱠᱚ ᱢᱮᱛᱟᱜ ᱠᱟᱱᱟ? ᱚᱱᱟ ᱫᱚᱠᱚ ᱢᱮᱛᱟᱜ ᱠᱟᱱᱟ ᱥᱟᱨᱵᱷᱤᱥ ᱵᱷᱤᱭᱩ᱾ ᱚᱱᱟ ᱫᱚ ᱡᱚᱛᱚ ᱦᱚᱲᱟᱜ ᱢᱮᱫ ᱛᱟᱵᱚ ᱵᱟᱭ ᱥᱚᱢᱟᱱᱟ, ᱚᱠᱚᱭᱟᱜ ᱢᱮᱫ ᱪᱚ ᱚᱠᱟ ᱞᱮᱠᱟ᱾ ᱢᱮᱫ ᱠᱷᱚᱱᱟᱜ ᱢᱤᱫᱴᱟᱝ ᱨᱮᱰᱤᱭᱟᱥ ᱯᱟᱣᱟᱨ ᱚᱰᱚᱠᱚᱜᱼᱟ, ᱚᱱᱟ ᱛᱟᱨᱟᱥ ᱚᱰᱚᱠᱚᱜᱼᱟ᱾ ᱚᱱᱟ ᱛᱟᱨᱟᱥ ᱚᱰᱚᱠᱚᱜᱼᱟ, ᱚᱱᱟ ᱜᱤᱫᱽᱨᱟᱹ ᱦᱚᱲᱢᱚ ᱨᱮ ᱵᱟᱡᱟᱣᱮᱱ ᱠᱷᱟᱱ, ᱵᱟᱞᱮ ᱜᱤᱫᱽᱨᱟᱹ ᱦᱚᱲᱢᱚ ᱨᱮ ᱵᱟᱡᱟᱣᱮᱱ ᱠᱷᱟᱱ, ᱚᱱᱟ ᱫᱚ ᱦᱟᱹᱥᱩᱭᱮᱭᱟ᱾ ᱦᱟᱹᱥᱩᱭᱮ ᱠᱷᱟᱱ ᱜᱤᱫᱽᱨᱟᱹ ᱫᱚ ᱥᱚᱠᱛᱚᱭ ᱨᱟᱜᱟ᱾ ᱟᱫᱚ ᱚᱱᱟ ᱥᱚᱢᱚᱭ ᱨᱮᱫᱚ ᱚᱡᱷᱟ ᱢᱟᱱᱛᱤ ᱫᱚ ᱵᱟᱭ ᱫᱚᱨᱠᱟᱨᱚᱜᱼᱟ᱾ ᱜᱟᱹᱭ ᱟᱭᱳ ᱴᱷᱮᱱ ᱤᱫᱤᱭᱮ ᱯᱮ, ᱪᱟᱭᱞᱚᱢ ᱛᱮᱯᱮ ᱡᱷᱟᱞ ᱞᱮᱠᱷᱟᱱ ᱪᱟᱵᱟᱜᱼᱟ᱾ ᱜᱩᱨᱩ ᱜᱚᱢᱠᱮ ᱚᱱᱟᱭ ᱢᱮᱱ ᱟᱠᱟᱫᱼᱟ, ᱵᱟᱦᱟ ᱪᱟᱣᱟᱨ ᱪᱟᱭᱞᱚᱢ ᱛᱟᱭ᱾ ᱩᱱᱟᱹᱜ ᱰᱷᱮᱨ ᱫᱟᱲᱮ ᱢᱮᱱᱟᱜᱼᱟ᱾ ᱤᱱᱟᱹ ᱦᱤᱞᱳᱜ ᱚᱱᱟᱛᱮ ᱫᱚᱥᱟᱨ ᱫᱤᱱ ᱫᱚ ᱟᱹᱰᱤ ᱜᱩᱨᱩᱛᱛᱚᱯᱩᱨᱱᱚ ᱫᱤᱱ ᱠᱟᱱᱟ, ᱟᱹᱰᱤ ᱜᱟᱹᱦᱤᱨᱟᱱ ᱫᱤᱱ ᱠᱟᱱᱟ᱾ ᱱᱚᱣᱟ ᱴᱷᱟᱹᱣᱠᱟᱹ ᱥᱟᱺᱦᱤᱡ ᱵᱚ ᱢᱟᱱᱟᱣ ᱵᱟᱛᱟᱣ ᱞᱮᱠᱷᱟᱱ ᱡᱚᱛᱚ ᱫᱟᱲᱮ ᱵᱚ ᱧᱟᱢ ᱫᱟᱲᱮᱭᱟᱜᱼᱟ᱾ ᱟᱹᱛᱩ ᱫᱤᱥᱚᱢ ᱱᱤᱨᱟᱹᱭ ᱛᱟᱦᱮᱱᱟ, ᱪᱮᱦᱨᱟ ᱵᱚ ᱛᱟᱦᱮᱱᱟ᱾ ᱨᱳᱜᱽ ᱵᱮᱢᱟᱨ ᱠᱷᱚᱱ ᱪᱮᱫ, ᱢᱟᱱᱮ ᱡᱚᱛᱚ ᱞᱮᱠᱟᱱᱟᱜ, ᱱᱤᱛᱚᱜ ᱢᱟ ᱴᱤᱵᱤ ᱠᱚ ᱨᱟᱱᱮᱫ ᱠᱚᱣᱟ, ᱠᱮᱱᱥᱟᱨ ᱠᱚ ᱨᱟᱱᱮᱫ ᱠᱚᱣᱟ, ᱰᱟᱭᱟᱵᱮᱴᱤᱥ, ᱡᱟᱦᱟᱸ ᱞᱮᱠᱟᱱᱟᱜ ᱟᱹᱰᱤᱜᱟᱱ᱾ ᱢᱤᱫᱴᱟᱝ ᱪᱤᱞᱤ ᱰᱟᱠᱛᱚᱨ ᱧᱩᱛᱩᱢᱟᱭ, ᱩᱱᱤ ᱢᱟ ᱜᱩᱨᱤᱡ ᱮ ᱡᱚᱢᱮᱜᱼᱟ᱾ ᱜᱩᱨᱤᱡ ᱡᱚᱢ ᱨᱮᱱᱟᱜ ᱯᱨᱚᱛᱷᱟ ᱟᱵᱚ ᱥᱟᱶᱛᱟ ᱛᱟᱞᱟᱨᱮ ᱢᱮᱱᱟᱜᱼᱟ, ᱵᱟᱲᱟᱭᱟᱯᱮ ᱪᱮ ᱵᱟᱝ? ᱵᱟᱯᱮ ᱵᱟᱲᱟᱭ? ᱵᱟᱲᱟᱭ ᱜᱮᱭᱟ ᱯᱮ, ᱵᱟᱯᱮ ᱩᱭᱦᱟᱹᱨᱮᱜᱼᱟ? ᱵᱟᱰᱟᱭ ᱫᱚ ᱯᱟᱞᱮ ᱵᱟᱰᱟᱭ᱾ ᱵᱚᱭᱦᱟ ᱵᱚᱭᱦᱟ ᱠᱚ ᱟᱱᱟᱱᱤᱭᱟᱹ ᱞᱮᱱᱠᱷᱟᱱ ᱜᱩᱨᱤᱡ ᱫᱟᱜ ᱵᱚ ᱧᱩ ᱠᱚᱣᱟ᱾ ᱦᱳᱭ᱾ ᱵᱟᱝ ᱜᱟᱯᱟᱱ ᱠᱚᱠᱚ ᱟᱱᱟᱱᱤᱭᱟᱹ ᱞᱮᱱᱠᱷᱟᱱ ᱜᱩᱨᱤᱡ ᱫᱟᱜ ᱵᱚ ᱧᱩ ᱠᱚᱣᱟ᱾ ᱱᱚᱣᱟ ᱥᱟᱭᱮᱱᱥ ᱚᱠᱟ ᱠᱷᱚᱱ ᱦᱮᱡ ᱟᱠᱟᱱᱟ? ᱟᱵᱚᱣᱟᱜ ᱟᱹᱫᱤᱵᱟᱹᱥᱤᱭᱟᱜ᱾ ᱢᱟᱱᱟᱣ ᱵᱟᱵᱚ ᱢᱟᱱᱟᱣᱮᱫᱼᱟ, ᱵᱟᱛᱟᱣ ᱵᱟᱵᱚ ᱵᱟᱛᱟᱣᱮᱫᱼᱟ᱾ ᱟᱢᱵᱟᱵᱟᱹᱥᱭᱟᱹ ᱨᱮ ᱚᱱᱟ ᱛᱮᱵᱚ ᱥᱚᱨᱦᱟᱭᱚᱜ ᱠᱟᱱᱟ ᱯᱟᱞᱮ᱾ ᱦᱳᱭ, ᱚᱱᱟ ᱛᱮᱜᱮ᱾ ᱠᱚᱬᱣᱟᱜ ᱪᱩᱴᱤ ᱠᱟᱛᱮ ᱵᱚ ᱥᱮᱱᱚᱜ ᱠᱟᱱᱛᱮ᱾ ᱴᱷᱤᱠᱟᱹ ᱠᱮᱜᱼᱟ ᱛᱚᱯᱮ ᱪᱩᱢᱟᱹᱲᱟ ᱨᱮᱭᱟᱜ ᱠᱟᱛᱷᱟ? ᱦᱳᱭ᱾ ᱥᱟᱨᱦᱟᱣ ᱨᱮᱱᱟᱜ ᱠᱟᱛᱷᱟ, ᱪᱟᱨᱦᱟᱣ ᱨᱮᱱᱟᱜ ᱠᱟᱛᱷᱟ᱾ ᱟᱪᱪᱷᱟ, ᱫᱚᱥᱟᱨ ᱢᱟᱦᱟ ᱪᱟᱞᱟᱣᱱᱟ, ᱛᱮᱥᱟᱨ ᱢᱟᱦᱟ ᱫᱚ ᱟᱲᱟᱜ ᱠᱚ᱾ ᱟᱲᱟᱜ᱾ ᱟᱲᱟᱜ ᱠᱚ᱾ ᱪᱮᱫ ᱠᱷᱟᱹᱛᱤᱨ ᱵᱚ ᱟᱲᱟᱜ ᱠᱚᱣᱟ ᱜᱟᱹᱭ ᱰᱟᱝᱨᱟ ᱫᱚ? ᱩᱱᱠᱩ ᱢᱟᱵᱚ ᱧᱟᱢ ᱨᱩᱣᱟᱹᱲ ᱠᱮᱫ ᱠᱚᱣᱟ ᱟᱹᱰᱤ ᱠᱚᱥᱴᱚ ᱛᱮ᱾ ᱞᱤᱴᱟᱹ ᱟᱨ ᱢᱚᱬᱮ ᱠᱤᱱ ᱩᱱᱟᱹᱜ ᱠᱚᱥᱴᱚ ᱛᱮᱠᱤᱱ ᱟᱹᱜᱩ ᱟᱠᱟᱫᱮᱭᱟ᱾ ᱩᱱᱠᱤᱱ ᱢᱟ ᱟᱜ ᱦᱚᱸᱠᱤᱱ ᱦᱟᱵᱟᱜ ᱞᱮᱭᱟ, ᱠᱟᱹᱯᱤ ᱦᱚᱸᱠᱤᱱ ᱦᱟᱵᱟᱜ ᱞᱮᱭᱟ᱾ ᱛᱟᱦᱮᱸ ᱦᱚᱪᱚᱱ᱾ ᱡᱚᱠᱷᱚᱱ ᱜᱟᱹᱭ ᱟᱭᱳ ᱢᱮᱱᱛᱮ ᱠᱤᱱ ᱜᱤᱰᱤ ᱜᱚᱫ ᱮᱱᱟ, ᱛᱚᱵᱮ ᱟᱛᱟᱝ ᱫᱟᱨᱟᱢ ᱟᱠᱟᱫ ᱠᱤᱱᱟ᱾ ᱩᱱᱟᱹᱜ ᱫᱤᱱ ᱯᱚᱨᱮ ᱵᱚ ᱧᱟᱢ ᱠᱮᱫᱮᱭᱟ, ᱟᱨᱦᱚᱸ ᱵᱚ ᱟᱲᱟᱜ ᱮᱭᱟ ᱪᱮᱫᱟᱜ? ᱟᱲᱟᱜ ᱢᱤᱫᱴᱟᱝ ᱫᱤᱱ ᱛᱟᱦᱮᱸᱭᱮᱱᱟ ᱪᱮᱫᱟᱜ? ᱱᱚᱣᱟ ᱠᱷᱟᱹᱛᱤᱨ ᱵᱚ ᱟᱲᱟᱜ ᱮᱭᱟ, ᱜᱟᱹᱭ ᱫᱚ ᱛᱤᱱᱟᱹᱜ ᱮ ᱫᱟᱬᱟᱱᱟ, ᱩᱱᱟᱹᱜ ᱛᱟᱭ ᱟᱡᱟᱜ ᱦᱚᱲᱢᱚ ᱨᱮ, ᱫᱟᱬᱟ ᱠᱟᱛᱮ ᱟᱹᱛᱤᱧᱟᱭ, ᱩᱱᱟᱹᱜ ᱟᱡᱟᱜ ᱦᱚᱲᱢᱚ ᱨᱮ ᱨᱟᱱ ᱨᱮᱱᱟᱜ ᱜᱩᱱ ᱵᱟᱲᱦᱟᱜᱼᱟ᱾ ᱩᱱᱟᱹᱜ ᱦᱚᱲᱢᱚ ᱨᱮ ᱛᱟᱭ ᱨᱟᱱ ᱨᱮᱱᱟᱜ ᱜᱩᱱ ᱵᱟᱲᱦᱟᱜᱼᱟ᱾ ᱜᱟᱹᱭᱟᱜ ᱦᱚᱲᱢᱚ ᱨᱮ ᱢᱤᱫᱴᱟᱝ ᱩᱪᱩᱫ ᱢᱮᱱᱟᱜᱼᱟ, ᱧᱮᱞ ᱟᱠᱟᱫ ᱯᱮ ᱫᱮᱭᱟ ᱨᱮ? ᱠᱟᱰᱟ ᱫᱮᱭᱟ ᱨᱮᱫᱚ ᱵᱟᱹᱱᱩᱜ ᱟᱹᱱᱤᱡ, ᱡᱚᱨᱥᱤ ᱜᱟᱹᱭ ᱫᱮᱭᱟ ᱨᱮᱫᱚ ᱵᱟᱹᱱᱩᱜ ᱟᱹᱱᱤᱡ, ᱟᱵᱚ ᱫᱮᱥᱤ ᱜᱟᱹᱭ ᱫᱮᱭᱟ ᱨᱮ᱾ ᱚᱱᱟ ᱨᱮ ᱢᱤᱫᱴᱟᱝ ᱱᱟᱹᱨ ᱢᱮᱱᱟᱜᱼᱟ, ᱪᱮᱫ ᱢᱮᱱᱟᱜᱼᱟ? ᱱᱟᱰᱤ ᱢᱮᱱᱟᱜᱼᱟ, ᱱᱟᱹᱨ ᱢᱮᱱᱟᱜᱼᱟ᱾ ᱚᱱᱟ ᱫᱚ ᱤᱝᱞᱤᱥ ᱛᱮᱠᱚ ᱢᱮᱛᱟᱜ ᱠᱟᱱᱟ ᱥᱚᱱ ᱨᱮ ᱨᱤᱥᱤᱵᱷᱤᱝ ᱯᱟᱣᱟᱨ, ᱪᱮᱫ ᱠᱚ ᱢᱮᱛᱟᱜ ᱠᱟᱱᱟ, ᱱᱟᱨᱵᱷ᱾ ᱚᱱᱟ ᱛᱮᱫᱚ ᱪᱟᱸᱫᱚ ᱛᱟᱨᱟᱥ ᱩᱱᱤ ᱚᱨ ᱫᱚᱦᱚᱭᱟ᱾ ᱟᱵᱚ ᱯᱟᱲᱦᱟᱣ ᱟᱠᱟᱫ ᱜᱮᱭᱟ ᱯᱮ ᱥᱟᱭᱮᱱᱥ, ᱠᱟᱹᱴᱤᱡ ᱠᱟᱹᱴᱤᱡ ᱵᱟᱞᱮ ᱜᱤᱫᱽᱨᱟᱹ ᱥᱟᱥᱟᱝ ᱚᱡᱚᱜ ᱠᱟᱛᱮ ᱥᱤᱛᱩᱝ ᱨᱮ ᱛᱟᱥᱮ ᱞᱮᱠᱚ ᱠᱷᱟᱱ ᱪᱮᱫ ᱠᱚ ᱧᱟᱢᱟ? Vitamin D᱾ Vitamin D ᱦᱚᱲᱢᱚ ᱨᱮ ᱛᱮᱭᱟᱨᱚᱜᱼᱟ ᱪᱮ ᱵᱟᱝᱟ? ᱦᱳᱭ᱾ ᱴᱷᱤᱠ ᱚᱱᱠᱟ ᱜᱮ ᱩᱱᱤ ᱫᱚ ᱜᱚᱴᱟ ᱫᱤᱱ ᱛᱟᱭ ᱚᱱᱟ ᱪᱟᱸᱫᱚ ᱛᱟᱨᱟᱥᱮ ᱚᱨ ᱫᱚᱦᱚ ᱫᱟᱲᱮᱭᱟᱜᱼᱟ, ᱚᱱᱟ ᱠᱮᱯᱟᱥᱤᱴᱤ ᱛᱟᱭ ᱢᱮᱱᱟᱜᱼᱟ ᱜᱟᱹᱭᱟᱜ᱾ ᱟᱨ ᱮᱴᱟᱜᱟᱜ ᱠᱚᱫᱚ ᱵᱟᱝᱟ, ᱮᱴᱟᱜ ᱯᱚᱥᱩ ᱪᱤᱞᱤᱭᱟᱜ ᱦᱚᱸ ᱵᱟᱹᱱᱩᱜᱼᱟ ᱫᱷᱟᱹᱨᱛᱤ ᱨᱮ᱾ ᱜᱟᱹᱭ ᱟᱭᱳ ᱫᱚ ᱡᱟᱦᱟᱸ ᱨᱮ ᱢᱮᱱᱟᱜ ᱠᱚ, ᱵᱟᱲᱟᱭᱟ ᱯᱮ ᱠᱟᱥᱢᱤᱨ? ᱠᱟᱥᱢᱤᱨ ᱯᱮ ᱵᱟᱲᱟᱭᱟ? ᱚᱱᱟ ᱫᱚ -0 ᱰᱤᱜᱽᱨᱤ ᱠᱷᱚᱱ ᱦᱟᱱᱛᱮ ᱞᱟᱛᱟᱨ ᱥᱮᱫ ᱨᱮᱭᱟᱲᱟ᱾ ᱚᱸᱰᱮ ᱫᱚ ᱢᱮᱨᱚᱢ ᱦᱚᱸ ᱵᱟᱹᱱᱩᱜ ᱠᱚᱣᱟ, ᱵᱷᱤᱰᱤ ᱦᱚᱸ ᱵᱟᱹᱱᱩᱜ ᱠᱚᱣᱟ, ᱠᱟᱰᱟ ᱦᱚᱸ ᱵᱟᱹᱱᱩᱜ ᱠᱚᱣᱟ, ᱪᱮᱫ ᱵᱟᱭ ᱵᱟᱧᱪᱟᱣ ᱫᱟᱲᱮᱭᱟᱜᱼᱟ᱾ ᱱᱚᱸᱰᱮ ᱠᱷᱚᱱ ᱠᱟᱰᱟ ᱤᱫᱤᱭᱮ ᱯᱮ, ᱚᱸᱰᱮ ᱜᱩᱡᱩᱜᱼᱟᱭ, ᱵᱟᱭ ᱴᱮᱨᱟᱣ ᱫᱟᱲᱮᱭᱟᱜᱼᱟ᱾ ᱮᱠᱷᱮᱱ ᱚᱸᱰᱮ ᱜᱟᱹᱭ ᱢᱮᱱᱟᱜ ᱠᱚᱣᱟ᱾ ᱜᱟᱹᱭ ᱚᱸᱰᱮ ᱛᱚᱣᱟ ᱮᱢ ᱠᱟᱛᱮ ᱚᱸᱰᱮ ᱦᱚᱲᱮ ᱟᱹᱥᱩᱞᱮᱫ ᱠᱚᱣᱟ᱾ ᱜᱟᱹᱭᱟᱜ ᱚᱨᱥᱚᱝ ᱛᱮᱜᱮ ᱵᱟᱠᱚ ᱦᱚᱸ᱾ ᱟᱵᱚ ᱚᱲᱟᱜ ᱨᱮᱯᱮ ᱴᱷᱤᱠᱟᱹ ᱟᱠᱟᱫᱼᱟ, ᱜᱟᱹᱭ ᱡᱟᱦᱟᱸᱭ ᱠᱚ ᱵᱤᱥᱛᱤ ᱯᱮ ᱫᱩᱞᱟᱹᱲᱮᱫ ᱠᱚᱣᱟ, ᱧᱮᱞ ᱯᱮ ᱜᱟᱹᱭ ᱦᱤᱡᱩᱜᱼᱟ, ᱡᱟᱡᱟᱞᱟ᱾ ᱪᱮᱫ ᱞᱟᱹᱜᱤᱫ ᱠᱚ ᱡᱟᱡᱟᱞ ᱠᱟᱱᱟ? ᱟᱵᱚ ᱵᱚ ᱢᱮᱱᱟ ᱵᱩᱞᱩᱝ ᱟᱵᱚ ᱦᱚᱲᱢᱚ ᱨᱮ ᱢᱮᱱᱟᱜᱼᱟ ᱛᱚ, ᱠᱷᱟᱨᱟ ᱜᱮ ᱵᱩᱡᱷᱟᱹᱜᱼᱟ, ᱚᱱᱟ ᱛᱮᱠᱚ ᱡᱟᱞᱮᱫ ᱠᱟᱱᱟ᱾ ᱮᱠᱷᱮᱱ ᱚᱱᱟ ᱠᱟᱛᱷᱟ ᱫᱚ ᱵᱟᱝ ᱜᱮ᱾ ᱫᱷᱚᱨᱚᱢ ᱪᱮᱫ ᱮ ᱢᱮᱱᱮᱜᱼᱟ, ᱥᱟᱭᱮᱱᱥ ᱪᱮᱫ ᱮ ᱢᱮᱱᱮᱜᱼᱟ? ᱜᱟᱹᱭ ᱟᱭᱳ ᱚᱲᱟᱜ ᱨᱮ ᱡᱮᱛᱮ ᱵᱮᱲᱮ ᱵᱤᱯᱚᱫ ᱯᱟᱲᱟᱜᱼᱟ, 6 ᱢᱟᱥ ᱢᱟᱲᱟᱝ ᱨᱮ ᱵᱟᱲᱟᱭ ᱫᱟᱲᱮᱭᱟᱜᱼᱟ ᱜᱟᱹᱭ ᱟᱭᱳ᱾ ᱡᱟᱦᱟᱸᱭ ᱠᱚ ᱜᱟᱹᱭ ᱠᱚ ᱢᱮᱱᱟᱜ ᱠᱚᱣᱟ ᱛᱟᱯᱮ, ᱜᱟᱹᱭ ᱟᱭᱳ ᱢᱮᱫ ᱫᱟᱜ ᱧᱮᱞ ᱯᱮ ᱡᱚᱨᱚ ᱟᱠᱟᱱᱟ ᱵᱟᱨ ᱯᱟᱦᱴᱟ ᱨᱮ, ᱚᱠᱟ ᱦᱤᱞᱳᱜ ᱯᱮ ᱧᱮᱞᱟ, ᱴᱷᱤᱠᱟᱹᱭᱟᱯᱮ ᱤᱱᱟᱹ ᱦᱤᱞᱳᱜ ᱠᱷᱚᱱ 6 ᱢᱟᱥ ᱵᱷᱤᱛᱨᱤ ᱨᱮ ᱪᱮᱫ ᱪᱚ ᱱᱟᱦᱟᱜ ᱚᱜᱷᱚᱴᱚᱱ ᱜᱷᱚᱴᱟᱜᱼᱟ, ᱮᱴᱠᱮᱴᱚᱬᱮ ᱦᱤᱡᱩᱜᱼᱟ᱾ ᱯᱨᱚᱛᱷᱚᱢ ᱜᱟᱹᱭ ᱟᱭᱳ ᱵᱟᱲᱟᱭ ᱫᱟᱲᱮᱭᱟᱜᱼᱟ᱾ ᱟᱫᱚ ᱜᱟᱹᱭ ᱟᱭᱳ ᱡᱟᱞ ᱨᱮᱱᱟᱜ ᱠᱟᱨᱚᱱ ᱫᱚ ᱦᱩᱭᱱᱟ, ᱩᱱᱤ ᱡᱟᱞ ᱠᱟᱛᱮ ᱵᱟᱲᱟᱭ ᱫᱟᱲᱮᱭᱟᱜᱼᱟ᱾ ᱯᱨᱚᱛᱷᱚᱢ ᱫᱚᱭ ᱡᱤ ᱢᱮᱭᱟ, ᱡᱤ ᱠᱟᱛᱮ ᱫᱚ ᱡᱩᱫᱤ ᱵᱟᱭ ᱥᱮᱴᱮᱡ ᱞᱮᱱ ᱠᱷᱟᱱ ᱡᱟᱞ ᱢᱮᱭᱟ᱾ ᱡᱤ ᱛᱮᱜᱮ ᱴᱷᱤᱠᱟᱹᱭᱟ ᱱᱩᱭ ᱦᱚᱲ ᱪᱮᱫ ᱛᱮ ᱵᱟᱹᱲᱤᱡ ᱟᱠᱟᱱᱟ, ᱚᱠᱟᱛᱮ ᱪᱟᱞᱟᱣ ᱞᱮᱱᱟ᱾ ᱟᱵᱚ ᱵᱟᱡᱟᱨ ᱛᱮᱵᱚ ᱪᱟᱞᱟᱜ ᱠᱟᱱᱟ, ᱫᱩᱨ ᱛᱮᱵᱚ ᱪᱟᱞᱟᱜ ᱠᱟᱱᱟ, ᱛᱟᱞᱟ ᱵᱚ ᱪᱟᱞᱟᱜ ᱠᱟᱱᱟ, ᱛᱩᱢᱟᱹᱞ ᱵᱚ ᱪᱟᱞᱟᱜ ᱠᱟᱱᱟ, ᱪᱮᱫ ᱛᱮ ᱵᱟᱹᱲᱤᱡ ᱟᱠᱟᱱᱟ ᱡᱤ ᱛᱮᱜᱮ ᱴᱷᱤᱠᱟᱹᱭᱟ᱾ ᱴᱷᱤᱠᱟᱹ ᱞᱮᱠᱷᱟᱱᱮ ᱪᱟᱞᱟᱜᱼᱟ ᱵᱤᱨ ᱛᱮ, ᱚᱱᱠᱟᱱᱟᱜ ᱡᱟᱭ ᱡᱤᱱᱤᱥᱮ ᱡᱚᱢ ᱟᱹᱜᱩᱭᱟ ᱡᱟᱦᱟᱸᱛᱮ ᱟᱢᱮᱢ ᱵᱮᱥ ᱫᱟᱲᱮᱭᱟᱜᱼᱟ᱾ ᱫᱚᱥᱟᱨ ᱦᱤᱞᱳᱜ ᱚᱱᱟ ᱛᱚᱣᱟᱢ ᱧᱩ ᱞᱮᱠᱷᱟᱱ ᱟᱢ ᱵᱮᱥᱚᱜ ᱯᱷᱤᱴ᱾ ᱚᱱᱟᱛᱮ ᱜᱟᱹᱭ ᱫᱚᱵᱚ ᱟᱲᱟᱜ ᱠᱚᱣᱟ, ᱫᱟᱬᱟᱱᱟᱭ, ᱨᱟᱱ ᱠᱚ ᱡᱚᱢ ᱟᱹᱜᱩᱭᱟ ᱟᱵᱚ ᱞᱟᱹᱜᱤᱫ᱾ ᱱᱚᱣᱟ ᱫᱚ ᱤᱧᱟᱹᱜ ᱵᱟᱲᱟᱭ ᱛᱤᱧ ᱢᱮᱱᱮᱜᱼᱟ, ᱫᱷᱚᱨᱚᱢ ᱠᱟᱛᱷᱟ ᱪᱮᱫ ᱮ ᱢᱮᱱᱮᱜᱼᱟ? ᱟᱡ ᱫᱚ ᱡᱚᱢᱟ ᱜᱷᱟᱥ ᱠᱚ᱾ ᱟᱡ ᱫᱚᱭ ᱡᱚᱢᱟ, ᱦᱳᱭ, ᱟᱵᱚ ᱫᱚᱵᱚ ᱡᱚᱢᱟ ᱛᱚᱣᱟ᱾ ᱟᱡ ᱫᱚᱭ ᱡᱚᱢᱟ ᱡᱟᱦᱟᱸ ᱵᱚ, ᱢᱟᱱᱮ, ᱟᱵᱚ ᱵᱚ ᱵᱟᱲᱜᱮ ᱨᱮ ᱜᱷᱟᱥ ᱞᱮᱱᱠᱷᱟᱱ ᱪᱤᱠᱟᱹ ᱛᱩᱫ ᱜᱤᱰᱤ ᱠᱟᱜᱼᱟ ᱵᱚ, ᱪᱟᱯᱟᱫ ᱜᱤᱰᱤ ᱠᱟᱜᱼᱟ ᱵᱚ, ᱦᱮᱲᱦᱮᱫ ᱜᱤᱰᱤ ᱠᱟᱜᱼᱟ ᱵᱚ᱾ ᱚᱱᱟ ᱜᱤᱰᱤᱭᱟᱜ ᱫᱚ ᱟᱡ ᱮ ᱡᱚᱢᱟ ᱟᱨ ᱵᱮᱥᱟᱜ ᱮ ᱮᱢᱟ ᱵᱚᱱᱟ ᱟᱵᱚ᱾ ᱩᱱᱤ ᱡᱩᱫᱤ ᱵᱟᱵᱚ ᱥᱮᱵᱟᱭᱟ, ᱵᱟᱵᱚ ᱡᱚᱦᱟᱨᱟᱭᱟ, ᱮᱱᱠᱷᱟᱱ ᱚᱠᱚᱭ ᱵᱚ ᱡᱚᱦᱟᱨᱟᱭᱟ? ᱱᱤᱛ ᱫᱷᱟᱹᱵᱤᱡ ᱟᱵᱚᱨᱮᱱ ᱥᱟᱱᱛᱟᱲ ᱦᱚᱲ ᱜᱟᱹᱭ ᱟᱭᱳ ᱫᱚ ᱟᱭᱳ ᱢᱮᱱᱛᱮ ᱢᱟᱱᱮ ᱢᱟᱹᱱᱮᱭᱟ ᱠᱚ, ᱚᱱᱟ ᱨᱮᱵᱮᱱ ᱵᱟᱹᱱᱩᱜ ᱠᱚᱣᱟ᱾ ᱜᱟᱹᱭ ᱟᱭᱳ ᱫᱚ ᱟᱭᱳ ᱫᱚ ᱪᱮᱫ ᱞᱮᱠᱟᱨᱮ ᱦᱩᱭ ᱫᱟᱲᱮᱭᱟᱜᱼᱟ? ᱤᱧ ᱟᱭᱳ ᱵᱟᱝ ᱠᱟᱛᱮ ᱦᱟᱹᱱᱤ ᱪᱮᱫᱟᱜ ᱤᱧ ᱟᱭᱳ ᱟᱭᱟ? ᱨᱮᱵᱮᱱ ᱜᱮ ᱵᱟᱹᱱᱩᱜ ᱠᱚᱣᱟ᱾ ᱪᱮᱠᱟᱛᱮ ᱱᱚᱣᱟ ᱜᱩᱱ ᱠᱚᱜᱮ ᱵᱟᱠᱚ ᱵᱟᱲᱟᱭ ᱫᱟᱲᱮᱭᱟᱜ ᱠᱟᱱᱟ, ᱵᱟᱠᱚ ᱥᱮᱴᱮᱡ ᱫᱟᱲᱮᱭᱟᱜ ᱠᱟᱱᱟ, ᱵᱟᱠᱚ ᱪᱟᱨᱪᱟᱭᱮᱫᱼᱟ, ᱪᱟᱨᱪᱟ ᱵᱷᱤᱛᱤᱨ ᱛᱮᱦᱚᱸ ᱵᱟᱠᱚ ᱦᱤᱡᱩᱜ ᱠᱟᱱᱟ᱾ ᱚᱞᱚᱜ ᱢᱟ ᱥᱟᱱᱛᱟᱲ ᱚᱞᱚᱜ ᱛᱮᱢᱟ ᱪᱮᱫ ᱧᱟᱢᱚᱜᱼᱟ, ᱥᱟᱱᱛᱟᱲ ᱟᱹᱨᱤᱪᱟᱹᱞᱤ ᱛᱮᱢᱟ ᱪᱮᱫ ᱧᱟᱢᱚᱜᱼᱟ? ᱮᱱᱠᱷᱟᱱ ᱠᱩᱱᱟᱹᱢᱤ ᱥᱚᱦᱨᱟᱭ ᱯᱮ ᱴᱷᱤᱠᱟᱹᱭᱮᱫᱼᱟ ᱪᱮ ᱵᱟᱝᱟ? ᱦᱳᱭ᱾ ᱠᱩᱱᱟᱹᱢᱤ ᱥᱚᱦᱨᱟᱭ ᱥᱟᱹᱜᱩᱱᱟ ᱪᱮ ᱵᱟᱭ ᱥᱟᱹᱜᱩᱱᱟ? ᱥᱟᱹᱜᱩᱱᱟ᱾ ᱠᱩᱱᱟᱹᱢᱤ ᱨᱮ ᱥᱚᱦᱨᱟᱭ ᱱᱤᱦᱟᱹᱛᱤ ᱞᱟᱹᱠᱛᱤ? ᱞᱟᱹᱠᱛᱤ᱾ ᱪᱮᱫ ᱠᱷᱟᱹᱛᱤᱨ? ᱵᱚᱸᱜᱟ ᱵᱩᱨᱩ ᱵᱟᱝᱠᱷᱟᱱ ᱜᱚᱲᱟ ᱵᱚᱸᱜᱟ ᱵᱟᱭ ᱦᱩᱭ ᱫᱟᱲᱮᱭᱟᱜᱼᱟ᱾ ᱜᱚᱲᱟ ᱵᱚᱸᱜᱟ ᱠᱚᱦᱚᱸ, ᱵᱚᱸᱜᱟ ᱵᱩᱨᱩ ᱠᱚᱦᱚᱸ ᱡᱚᱛᱚᱣᱟᱜ ᱥᱚᱢᱟᱱ᱾ ᱟᱨ ᱠᱩᱱᱟᱹᱢᱤ, ᱫᱷᱟᱹᱨᱛᱤ ᱡᱚᱠᱷᱚᱱ ᱥᱤᱨᱡᱚᱱ ᱮᱱᱟ, ᱩᱱ ᱡᱚᱦᱚᱜ ᱫᱚ ᱪᱮᱫ ᱜᱮ ᱛᱟᱦᱮᱸ ᱠᱟᱱᱟ? ᱥᱩᱱ ᱟᱨ ᱧᱩᱛ᱾ ᱦᱤᱛᱟᱹᱞ ᱯᱮ ᱯᱟᱲᱦᱟᱣ ᱟᱠᱟᱫ? ᱥᱩᱱ ᱟᱨ ᱧᱩᱛ᱾ ᱮᱠᱷᱮᱱ ᱪᱟᱸᱫᱚ ᱵᱚᱸᱜᱟ ᱵᱟᱭ ᱠᱩᱥᱤᱭᱟᱫᱟ᱾ ᱥᱩᱱ, ᱱᱚᱣᱟ ᱫᱚ ᱵᱟᱹᱧ ᱠᱩᱥᱤᱭᱟᱜ ᱠᱟᱱᱟ᱾ ᱱᱚᱣᱟ ᱟᱵᱚ ᱢᱟ ᱫᱷᱟᱹᱨᱛᱤ ᱟᱭᱳ ᱢᱟ ᱛᱟᱭᱚᱢ ᱛᱮ ᱵᱮᱱᱟᱣ ᱟᱠᱟᱱᱟ᱾ ᱯᱨᱚᱛᱷᱚᱢ ᱵᱨᱚᱦᱢᱟᱱᱰ ᱥᱨᱤᱥᱴᱤᱭᱮᱱᱟ ᱛᱚ᱾ ᱦᱳᱭ᱾ ᱧᱩᱛ ᱜᱮ ᱛᱟᱦᱮᱸ᱾ ᱧᱩᱛ ᱜᱮ ᱛᱟᱦᱮᱸ ᱠᱟᱱᱟ᱾ ᱪᱟᱸᱫᱚ ᱵᱚᱸᱜᱟᱭ ᱢᱮᱱ ᱠᱮᱜᱼᱟ, "ᱢᱟᱨᱥᱟᱞ ᱦᱤᱡᱩᱜ ᱢᱟ", ᱢᱟᱨᱥᱟᱞ ᱫᱚ ᱦᱤᱡᱩᱜ ᱫᱚᱨᱠᱟᱨ᱾ ᱦᱩᱰᱩᱨ ᱠᱮᱜᱼᱟ, ᱵᱤᱞᱤᱫ ᱵᱟᱹᱱᱰᱩᱭᱮᱱᱟ, ᱦᱤᱛᱟᱹᱞ ᱨᱮ ᱚᱞ ᱟᱠᱟᱱᱟ ᱪᱮ ᱵᱟᱝᱟ? ᱢᱟᱨᱥᱟᱞ ᱦᱮᱡ ᱮᱱᱟ, ᱥᱤᱧ ᱪᱟᱸᱫᱚᱭ ᱚᱯᱮᱞ ᱮᱱᱟ᱾ ᱥᱤᱧ ᱪᱟᱸᱫᱚ ᱠᱷᱚᱱ ᱡᱚᱛᱚ ᱥᱨᱤᱥᱴᱤ᱾ ᱟᱵᱚ ᱫᱚ ᱢᱟᱨᱥᱟᱞ ᱨᱮ ᱠᱟᱹᱢᱤ ᱦᱚᱲ ᱠᱟᱱᱟ᱾ ᱪᱟᱸᱫᱚ ᱵᱚᱸᱜᱟ ᱦᱚᱸ ᱡᱟᱦᱟᱸᱭ ᱥᱤᱨᱡᱚᱱᱤᱭᱟᱹ, ᱩᱱᱤ ᱜᱮ ᱵᱟᱭ ᱠᱩᱥᱤᱭᱟᱠᱟᱫ ᱚᱱᱟ ᱧᱩᱛ ᱢᱟ᱾ ᱟᱨ ᱟᱵᱚ ᱪᱮᱫ ᱞᱮᱠᱟ ᱨᱮ ᱟᱢᱵᱟᱵᱟᱹᱥᱭᱟᱹ ᱨᱮᱵᱚ ᱥᱚᱨᱦᱟᱭᱚᱜᱼᱟ? ᱟᱵᱚ ᱪᱮᱫ ᱞᱮᱠᱟ ᱨᱮ ᱚᱱᱟ ᱥᱚᱨᱦᱟᱭ ᱩᱱᱟᱹᱜ ᱢᱟᱨᱟᱝ ᱥᱟᱨᱦᱟᱣ? ᱫᱷᱟᱹᱨᱛᱤ ᱨᱮᱱ ᱥᱟᱱᱟᱢ ᱵᱚᱸᱜᱟ ᱵᱩᱨᱩ ᱤᱱᱟᱹ ᱦᱤᱞᱳᱜ ᱠᱚ ᱦᱤᱡᱩᱜ ᱠᱟᱱᱟ, ᱜᱟᱹᱭ ᱟᱭᱳ ᱥᱟᱶᱛᱮ᱾ ᱚᱛ ᱨᱮᱱ, ᱯᱟᱛᱟᱞ ᱨᱮᱱ, ᱥᱮᱨᱢᱟ ᱵᱨᱚᱦᱢᱟᱱᱰ ᱥᱟᱨᱟ ᱨᱮᱱ᱾ ᱟᱨ ᱮᱴᱟᱜ ᱫᱤᱱ ᱫᱚ ᱩᱱᱠᱩᱣᱟᱜ ᱫᱚᱨᱥᱚᱱ ᱜᱮ ᱵᱟᱵᱚ ᱧᱟᱢ ᱫᱟᱲᱮᱭᱟᱜᱼᱟ᱾ ᱵᱟᱵᱚ ᱧᱟᱢ ᱫᱟᱲᱮᱭᱟᱜᱼᱟ᱾ ᱛᱷᱩᱢ ᱦᱚᱸ ᱵᱟᱵᱚ ᱧᱟᱢ ᱫᱟᱲᱮᱭᱟᱜᱼᱟ᱾ ᱜᱮᱭᱟᱱ ᱨᱮ ᱚᱵᱷᱟᱵᱽ ᱢᱮᱱᱟᱜᱼᱟ᱾ ᱱᱚᱰᱮ ᱢᱮᱱᱟᱜᱼᱟ ᱞᱩᱜᱩ ᱵᱩᱨᱩ, ᱱᱚᱰᱮ ᱢᱮᱱᱟᱜᱼᱟ ᱠᱟᱹᱯᱤ ᱵᱩᱨᱩ, ᱱᱚᱰᱮ ᱜᱮ ᱢᱮᱱᱟᱜᱼᱟ ᱜᱟᱲᱟ ᱵᱩᱨᱩ, ᱯᱟᱨᱟ ᱵᱩᱨᱩ, ᱡᱚᱛᱚ ᱱᱚᱰᱮ ᱢᱮᱱᱟᱜᱼᱟ, ᱵᱤᱧ ᱵᱩᱨᱩ, ᱡᱚᱛᱚ ᱱᱚᱰᱮ ᱡᱚᱛᱚ ᱵᱚᱸᱜᱟ ᱠᱚ ᱦᱤᱡᱩᱜ ᱠᱟᱱᱟ ᱤᱱᱟᱹ ᱦᱤᱞᱳᱜ᱾ ᱥᱚᱦᱨᱟᱭ ᱫᱚ ᱩᱱᱟᱹᱜ ᱢᱟᱨᱟᱝ ᱟᱜ ᱯᱟᱨᱟᱵᱽ ᱠᱟᱱᱟ, ᱦᱟᱹᱛᱤ ᱞᱮᱠᱟᱱ ᱯᱟᱨᱟᱵᱽ ᱚᱱᱟ ᱛᱮᱠᱚ ᱢᱮᱛᱟᱜᱼᱟ᱾ ᱴᱷᱤᱠᱟᱹ ᱠᱮᱜᱼᱟ ᱯᱮ? ᱦᱳᱭ᱾ ᱯᱷᱟᱥᱴ ᱦᱤᱞᱳᱜ ᱫᱚ ᱪᱮᱫ? ᱜᱚᱴ ᱵᱚᱸᱜᱟ᱾ ᱜᱚᱴ ᱵᱚᱸᱜᱟ᱾ ᱫᱚᱥᱟᱨ ᱦᱤᱞᱳᱜ? ᱫᱟᱠᱟ᱾ ᱫᱟᱠᱟ᱾ ᱛᱮᱥᱟᱨ ᱦᱤᱞᱳᱜ? ᱟᱲᱟᱜ᱾ ᱟᱲᱟᱜ᱾ ᱟᱨ ᱯᱩᱱᱟᱹᱝ ᱦᱤᱞᱳᱜ? ᱡᱟᱡᱞᱮ᱾ ᱡᱟᱡᱞᱮ᱾ ᱢᱚᱬᱮ ᱦᱤᱞᱳᱜ? ᱯᱮᱴᱮᱡ ᱞᱟᱹᱯᱤᱛ᱾ ᱯᱮᱴᱮᱡ ᱞᱟᱹᱯᱤᱛ᱾